ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱟᱹᱰᱤᱭᱟᱹ ᱵᱟᱹᱵᱩ, ᱡᱚᱢ ᱵᱤᱱ ᱟᱨ ᱥᱟᱸᱰᱟᱝ ᱠᱚᱜ ᱵᱤᱱ᱾ ᱤᱱᱟᱹ ᱜᱮ ᱛᱟᱵᱤᱱ ᱠᱷᱟᱹᱴᱩᱣᱟᱹ, ᱟᱨ ᱪᱮᱫ ᱵᱤᱱ ᱠᱷᱟᱹᱴᱩᱣᱟᱹ ᱫᱟ? ᱪᱚᱸᱫᱟ ᱠᱟᱛᱮ ᱢᱟ ᱤᱥᱤᱱ ᱟᱛᱮ ᱢᱟᱧ ᱮᱢᱟ ᱵᱤᱱ ᱠᱟᱱᱟ ᱛᱚ, ᱛᱚᱜᱚᱡ ᱠᱮᱜᱼᱟ ᱵᱤᱱ, ᱯᱚᱠᱮᱴ ᱨᱮᱵᱤᱱ ᱡᱚᱫ ᱮᱱᱟ, ᱩᱴᱷᱟᱹᱣ ᱮᱱᱟ ᱵᱤᱱ᱾ ᱡᱟᱦᱟᱸ ᱥᱮᱱ ᱵᱤᱱ ᱫᱟᱲᱮᱭᱟᱜᱼᱟ ᱚᱱᱛᱮ ᱜᱮᱵᱤᱱ ᱪᱟᱞᱟᱣ ᱮᱱᱟ᱾ ᱱᱚᱜᱼᱚ ᱱᱟ ᱠᱷᱟᱹᱛᱤᱨ ᱜᱮ, ᱱᱚᱜᱼᱚ ᱱᱟ ᱠᱷᱟᱹᱛᱤᱨ ᱜᱮ ᱵᱟᱨᱭᱟ ᱵᱟᱨᱭᱟ ᱦᱚᱯᱚᱱᱤᱧ ᱡᱚᱱᱚᱢ ᱞᱮᱫ ᱵᱤᱱᱟ ᱵᱟ, ᱦᱮᱸ? ᱵᱩᱰᱷᱤ ᱫᱷᱟᱹᱨᱤᱡ ᱤᱧ ᱜᱤᱧ ᱟᱹᱥᱩᱞ ᱵᱤᱱᱟ᱾ ᱤᱧ ᱫᱚ ᱱᱤᱛᱚᱜ ᱚᱠᱚᱭ ᱪᱚᱸᱫᱟ ᱟᱛᱮ ᱤᱢᱟᱹᱧᱟ ᱢᱟᱥᱮ? ᱵᱟᱯᱞᱟᱜ ᱜᱮ ᱵᱟᱠᱤᱱ ᱧᱮᱞ ᱧᱟᱢᱮᱫ᱾ ᱱᱩᱱᱟᱹᱜ ᱢᱟᱨᱟᱝ ᱫᱷᱟᱹᱨᱛᱤ ᱯᱩᱨᱤ ᱨᱮ ᱠᱩᱲᱤ ᱜᱤᱫᱽᱨᱟᱹ ᱦᱚᱸ ᱵᱟᱝ ᱡᱩᱴᱟᱹᱣ ᱟᱹᱠᱤᱱ ᱠᱟᱱᱟ᱾ ᱵᱷᱮᱞᱮ ᱨᱮᱠᱤᱱ ᱠᱚᱲᱟ ᱜᱤᱫᱽᱨᱟᱹ ᱠᱟᱱᱟ ᱢᱟᱥᱮ᱾ ᱩᱱ ᱱᱟᱯᱟᱭ ᱱᱟᱯᱟᱭ ᱢᱩᱴᱷᱟᱹᱱ ᱛᱟᱹᱠᱤᱱ᱾ ᱚᱠᱚᱭ ᱠᱩᱲᱤ ᱦᱚᱸ ᱵᱟᱠᱚ ᱠᱩᱥᱤᱭᱟᱹᱠᱤᱱ ᱠᱟᱱᱟ᱾ ᱦᱟᱭ ᱨᱮ, ᱦᱟᱭ ᱨᱮ, ᱦᱟᱭ ᱨᱮ᱾ ᱪᱮᱫ ᱮᱢ ᱪᱤᱠᱟᱹᱭᱟ? ᱵᱩᱰᱷᱤ ᱡᱚᱱᱚᱢ ᱨᱮᱦᱚᱸ ᱱᱩᱱᱟᱹᱜ ᱮᱢ ᱦᱟᱨᱠᱮᱛ ᱠᱟᱱᱟ ᱥᱮ? ᱪᱷᱤ, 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 ᱪᱷᱤ᱾ ᱟᱭᱳ, ᱫᱮᱥᱮ ᱫᱟᱠᱟ ᱠᱟᱹᱴᱤᱡ ᱞᱩᱣᱟᱹᱧ ᱢᱮ ᱠᱟᱹᱴᱤᱡ᱾ ᱛᱮᱦᱮᱧ ᱵᱚᱞ ᱮᱱᱮᱡ ᱢᱮᱱᱟᱜ ᱠᱟᱜᱼᱟ᱾ ᱧᱮᱞᱟᱢ ᱠᱟᱹᱴᱤᱡ ᱠᱟᱹᱴᱤᱡ ᱛᱮᱞᱟᱝ ᱥᱚᱵᱚᱜ ᱢᱮᱭᱟ ᱡᱩᱫᱤ ᱰᱟᱴᱟ ᱠᱚ ᱰᱟᱴᱟ ᱞᱟᱝ ᱦᱩᱲᱩᱝ ᱧᱩᱨ ᱠᱟᱜ ᱰᱟᱴᱟᱢ ᱦᱩᱲᱩᱝ ᱛᱤᱧ ᱠᱷᱟᱱ ᱫᱚ ᱪᱮᱫ ᱱᱚᱝᱠᱟᱧ ᱡᱚᱢᱟ ᱵᱟ? ᱚᱱᱠᱟ ᱜᱮ ᱞᱟᱠᱚᱢ ᱢᱮ᱾ ᱤᱱᱟᱹ ᱱᱟᱝ ᱩᱭᱦᱟᱹᱨ ᱛᱤᱭᱳᱜᱟ᱾ ᱟᱢ ᱵᱟᱢ ᱞᱩᱣᱟᱹᱧᱟ ᱟᱫᱚ ᱪᱮᱫ ᱟᱡ ᱛᱮᱜᱮ ᱞᱩᱜᱼᱟ ᱥᱮ ᱪᱮᱫ? ᱟᱡ ᱛᱮᱫᱚ ᱵᱟᱝ ᱞᱩᱜᱼᱟ, ᱛᱤ ᱡᱟᱸᱜᱟ ᱫᱚ ᱴᱷᱩᱴᱠᱟᱹ ᱠᱟᱛᱮ ᱵᱟ᱾ ᱩᱱᱟᱹᱜ ᱱᱟᱯᱟᱭ ᱱᱟᱯᱟᱭ ᱛᱤ ᱡᱟᱸᱜᱟ ᱡᱚᱱᱢᱚ ᱠᱟᱫ ᱢᱮ ᱫᱚ᱾ ᱮᱭᱳ, ᱛᱤ ᱡᱟᱸᱜᱟ ᱛᱟᱦᱮᱸ ᱠᱟᱛᱮ ᱫᱚ ᱪᱮᱫ ᱦᱩᱭᱩᱜᱼᱟ? ᱠᱚᱲᱟ ᱜᱤᱫᱽᱨᱟᱹ ᱫᱚ ᱫᱟᱠᱟ ᱩᱛᱩ ᱫᱚ ᱵᱟᱠᱚ ᱞᱩᱭ ᱫᱚ᱾ ᱵᱟᱠᱚ ᱞᱩᱭᱟ? ᱟᱫᱚ ᱵᱟᱯᱞᱟ ᱵᱟᱝ ᱡᱚᱢᱮᱫ ᱢᱮᱭᱟ? ᱵᱟ᱾ ᱵᱟᱯᱞᱟ ᱵᱟᱹᱧ ᱟᱢ ᱢᱟ ᱪᱤᱞᱤ ᱠᱩᱲᱤ ᱦᱚᱸ ᱵᱟᱠᱚ ᱠᱩᱥᱤᱭᱟᱢ ᱠᱟᱱᱟ ᱥᱮ, ᱨᱚᱯᱚᱲᱮᱫ ᱠᱚᱣᱟᱢ ᱥᱮᱢ ᱪᱤᱠᱟᱹᱭᱮᱫ ᱠᱚᱣᱟ, ᱚᱱᱟ ᱦᱚᱸ ᱤᱧ ᱢᱟ ᱵᱟᱹᱧ ᱵᱟᱲᱟᱭ᱾ ᱦᱟᱹᱱᱤ ᱦᱚᱯᱚᱱᱤᱧ ᱦᱚᱸ ᱤᱱᱠᱟᱹ ᱜᱮ ᱢᱮᱱᱟᱭ᱾ ᱟᱢ ᱵᱟᱢ ᱵᱟᱯᱞᱟᱜ ᱠᱟᱱ ᱠᱷᱟᱹᱛᱤᱨ ᱩᱱᱤ ᱫᱚ ᱪᱤᱠᱟᱹᱛᱤᱧ ᱵᱟᱯᱞᱟᱭᱮᱱᱟ? ᱤᱧᱟᱹᱜ ᱜᱮ ᱥᱮ ᱜᱚᱛᱨᱚ ᱵᱟᱹᱱᱩᱜ ᱛᱤᱧᱟ ᱵᱟᱹᱵᱩ, ᱵᱟᱨᱭᱟ ᱵᱟᱨᱭᱟ ᱠᱚᱲᱟ ᱜᱤᱫᱽᱨᱟᱹ, ᱦᱮᱸ? ᱮᱭᱳ᱾ ᱟᱹᱵᱤᱱ ᱫᱚ ᱠᱷᱟᱹᱴᱩᱣᱟᱹ ᱛᱮ ᱨᱮᱦᱚᱸ ᱵᱟᱹᱵᱤᱱ ᱟᱹᱜᱤᱨ ᱦᱤᱡᱩᱜᱼᱟ᱾ ᱥᱤᱨᱤᱭᱟᱥ ᱦᱚᱪᱚᱧ ᱠᱟᱱᱟᱢ ᱱᱚᱣᱟ ᱫᱚ, ᱥᱤᱨᱤᱭᱟᱥ᱾ ᱱᱮᱛᱟᱨ ᱠᱩᱲᱤ ᱵᱩᱡᱷᱟᱹᱣ, ᱴᱟᱴᱠᱟ ᱵᱟᱠᱚ ᱦᱤᱡᱩᱜᱼᱟ ᱯᱟᱨᱚᱢ᱾ ᱴᱟᱴᱠᱟ ᱵᱟᱠᱚ ᱦᱤᱡᱩᱜᱼᱟ᱾ ᱟᱞᱮ ᱫᱚ ᱯᱟᱹᱦᱤᱞ ᱚᱱᱠᱟ ᱜᱮ ᱟᱢ ᱵᱟᱵᱟ ᱛᱟᱠᱚ ᱠᱚ ᱧᱟᱯᱟᱢ ᱞᱮᱫ ᱞᱮ ᱫᱚ, ᱴᱟᱴᱠᱟ ᱞᱮ ᱧᱮᱯᱮᱞᱟ, ᱨᱚᱯᱚᱲᱟᱞᱮ, ᱦᱤᱡᱩᱜᱼᱟᱞᱮ᱾ ᱡᱚᱠᱷᱚᱱᱮᱢ ᱞᱟᱹᱭᱮᱜᱼᱟ, ᱟᱫᱚ ᱨᱚᱯᱚᱲ ᱦᱩᱭᱩᱜᱼᱟ, ᱟᱞᱚᱢ ᱨᱟᱹᱜᱤ ᱦᱚᱪᱚᱭᱤᱧᱟ, ᱵᱟᱠᱷᱟᱡ ᱴᱟᱴᱠᱟ ᱜᱤᱧ ᱟᱹᱜᱩ ᱥᱮᱴᱮᱨᱟᱢᱟ᱾ ᱟᱹᱜᱩᱭᱮ ᱢᱮ, ᱚᱠᱟ ᱞᱮᱠᱟᱱᱤᱡ ᱠᱩᱲᱤ ᱜᱤᱫᱽᱨᱟᱹᱢ ᱟᱹᱜᱩᱭᱮ ᱠᱟᱱᱟ? ᱟᱨ ᱛᱮᱦᱮᱧ ᱛᱮᱫ ᱱᱤᱛ ᱛᱮᱫ ᱫᱟᱠᱟ ᱤᱧ ᱫᱚ ᱵᱟᱹᱧ ᱞᱩᱣᱟᱢᱟ, ᱞᱩ ᱡᱚᱝᱟᱜ ᱢᱮ, ᱵᱟᱠᱷᱟᱱ ᱞᱟᱝ ᱟᱞᱚ, ᱟᱞᱚ, ᱫᱟᱫᱟ, ᱵᱟᱝᱟ, ᱟᱞᱚ᱾ ᱟᱹᱰᱤ ᱱᱚᱰᱮ ᱯᱚᱴᱚᱣᱟ ᱠᱤᱱ ᱵᱩᱡᱷᱟᱹᱣ ᱠᱟᱫᱤᱧᱟ᱾ ᱟᱭᱳ, ᱟᱭᱳ, ᱟᱭᱳ᱾ ᱫᱟᱠᱟ ᱮᱢ ᱜᱚᱫ ᱢᱮ, ᱤᱧ ᱪᱟᱞᱟᱜ ᱟᱹᱧ ᱦᱟᱹᱠᱩ ᱥᱟᱵ᱾ ᱩᱱᱠᱩ ᱜᱟᱛᱮ ᱜᱤᱫᱽᱨᱟᱹ ᱠᱚ ᱪᱟᱞᱟᱜ ᱠᱟᱱᱟ᱾ ᱟᱢ ᱪᱤᱞᱤᱢ ᱵᱷᱟᱵᱤ ᱠᱤᱧ? ᱦᱮᱸ, ᱧᱚᱢᱮ ᱞᱟᱜᱟᱫ ᱤᱧ ᱥᱮ ᱪᱮᱫ? ᱦᱮᱸ, ᱛᱤ ᱡᱟᱸᱜᱟ ᱵᱟᱹᱱᱩᱜ ᱛᱟᱢᱟ? ᱛᱚᱱ ᱪᱟᱹᱰᱩᱜ ᱠᱟᱱ ᱫᱚᱢ᱾ ᱟᱫᱚ ᱤᱧ ᱫᱚ ᱨᱟᱹᱥᱠᱟᱹ ᱛᱮ ᱦᱮᱡ ᱮᱱᱟ, ᱩᱱᱠᱩ ᱜᱟᱛᱮ ᱠᱚᱲᱟ ᱠᱚ ᱞᱟᱹᱭᱮᱫᱼᱟ ᱠᱚ, ᱦᱳᱭ, ᱞᱟᱹᱭᱮᱫᱼᱟ ᱠᱚ, "ᱛᱮᱦᱮᱧ ᱫᱚ ᱵᱳᱣᱟᱲ ᱵᱚᱱ ᱥᱟᱵ ᱠᱚᱣᱟ, ᱦᱟᱸᱰᱮ ᱡᱟᱹᱱᱩᱢ ᱞᱮ ᱜᱤᱰᱤ ᱠᱟᱜᱼᱟ᱾" ᱪᱟᱞᱟᱜ ᱤᱧ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱤᱧ ᱫᱚ ᱞᱚᱜᱚᱱ ᱫᱟᱠᱟ ᱮᱢᱟᱹᱧ ᱢᱮ᱾ ᱟᱫᱚᱢ ᱪᱟᱞᱟᱜᱼᱟ, ᱦᱮᱸ᱾ ᱩᱛᱩ ᱠᱟᱛᱮ ᱫᱚ ᱦᱟᱸᱜ ᱟᱢ ᱛᱮᱜᱮᱢ ᱡᱚᱢᱟ᱾ ᱟᱢ ᱤᱧ ᱫᱚ ᱜᱤᱫᱽᱨᱟᱹ ᱠᱷᱚᱱᱟᱜ ᱫᱚ ᱪᱮᱫᱟᱜ ᱮᱢ ᱦᱟᱨᱟ ᱠᱤᱫᱤᱧᱟ? ᱱᱤᱛᱚᱜ ᱵᱟᱢ ᱮᱢ ᱫᱟᱲᱮᱭᱟᱹᱧᱟ ᱥᱮ? ᱟᱪᱪᱷᱟ, ᱜᱤᱫᱽᱨᱟᱹ ᱠᱷᱚᱱᱤᱧ ᱦᱟᱨᱟ ᱠᱮᱫ ᱢᱮᱭᱟ, ᱦᱟᱲᱟᱢᱚᱜ ᱫᱷᱟᱹᱨᱤᱡ ᱤᱧ ᱦᱟᱨᱟ ᱢᱮᱭᱟ᱾ ᱟᱨ ᱫᱟᱫᱟ ᱫᱚ ᱩᱱᱤ ᱛᱤᱱ ᱨᱮᱜᱮ ᱞᱟᱹᱭᱟ, ᱤᱱ ᱨᱮᱜᱮᱢ ᱮᱢᱟᱭᱟ᱾ ᱤᱧ ᱠᱷᱟᱱ ᱫᱚ ᱵᱟᱢ ᱮᱢᱟᱹᱧᱟ᱾ ᱵᱟᱱᱟ ᱦᱚᱲ ᱜᱤᱧ ᱮᱢᱟ ᱵᱤᱱ ᱠᱟᱱ᱾ ᱩᱱᱤ ᱜᱮ ᱰᱷᱮᱨ ᱦᱟᱹᱱᱤ ᱞᱟᱹᱭᱟ, ᱱᱟᱹᱭᱮᱢ ᱮᱢᱟᱭ ᱠᱟᱱᱟ ᱦᱩᱰᱤᱧᱤᱡ, ᱦᱩᱰᱤᱧ ᱟᱢᱮᱢ ᱞᱟᱹᱭᱟ, ᱦᱟᱹᱱᱤᱧ ᱮᱢᱟᱭ ᱠᱟᱱᱟ᱾ ᱦᱚᱞᱟ ᱛᱚᱵᱮ ᱪᱮᱫᱟᱜ ᱩᱱᱤ ᱫᱟᱫᱟ ᱚᱱᱟ ᱯᱩᱨᱟᱹᱭ ᱠᱷᱟᱰᱟ ᱨᱮ ᱟᱡᱟᱜ ᱠᱷᱟᱱ ᱫᱚ ᱯᱮᱭᱟ ᱥᱟᱠᱟᱢ, ᱤᱧᱟᱹᱜ ᱠᱷᱟᱱ ᱫᱚ ᱢᱤᱫᱴᱟᱝ᱾ ᱟᱨ ᱚᱱᱟ ᱟᱲᱟᱜ ᱮᱢ ᱮᱢᱟ ᱫᱮᱭᱟ, ᱟᱡᱟᱜ ᱠᱷᱟᱱ ᱫᱚ ᱵᱟᱨᱭᱟ ᱨᱟᱹᱥᱩᱱ ᱟᱲᱟᱜ ᱨᱮ, ᱟᱨ ᱤᱧᱟᱹᱜ ᱠᱷᱟᱱ ᱫᱚ ᱢᱤᱫᱴᱟᱝ᱾ ᱤᱧ ᱫᱚ ᱦᱟᱱᱟ ᱠᱷᱟᱰᱟ ᱠᱚᱢ ᱦᱤᱥᱟᱹᱵ ᱠᱮᱜᱼᱟ, ᱦᱟᱱᱮ ᱨᱟᱹᱥᱩᱱ ᱠᱚᱢ ᱦᱤᱥᱟᱹᱵ ᱠᱮᱜᱼᱟ᱾ ᱮ ᱵᱟᱹᱵᱩ, ᱚᱠᱟ ᱞᱮᱠᱟ ᱞᱩ ᱨᱮ ᱯᱟᱲᱟᱜ ᱠᱟᱱᱟ, ᱚᱱᱠᱟ ᱜᱤᱧ ᱮᱢᱟ ᱵᱤᱱ ᱠᱟᱱᱟ ᱥᱮ᱾ ᱦᱳᱭ, ᱟᱫᱚ ᱢᱟᱨᱟᱝ ᱦᱚᱯᱚᱱ ᱠᱟᱱ ᱛᱟᱢ ᱫᱚ, ᱩᱱᱤ ᱜᱮ ᱱᱟᱜ ᱟᱹᱥᱩᱞ ᱢᱮ, ᱤᱧ ᱫᱚ ᱵᱟᱹᱧ ᱟᱹᱥᱩᱞ ᱵᱟᱵᱤᱱ ᱫᱟᱲᱮᱭᱟᱜᱼᱟ᱾ ᱵᱟᱵᱤᱱ ᱜᱟᱱᱚᱜᱼᱟ, ᱤᱧ ᱜᱮᱵᱤᱱ ᱱᱚᱣᱟ ᱵᱚᱦᱚᱜ ᱩᱵ ᱠᱚᱵᱤᱱ ᱧᱩᱨ ᱪᱟᱵᱟ ᱦᱚᱪᱚᱭ ᱛᱤᱧᱟ, ᱵᱟᱲᱟᱭ ᱠᱮᱫ ᱵᱤᱱ? ᱮᱭᱳ, ᱫᱟᱠᱟ ᱛᱮᱫ ᱜᱮ ᱞᱩᱭᱟᱹᱧ ᱢᱮ, ᱦᱚᱯᱚᱱ ᱜᱤᱫᱽᱨᱟᱹ ᱠᱟᱱ ᱛᱟᱢ ᱫᱩᱧ᱾ ᱟᱢ ᱦᱚᱸᱞᱟᱝ ᱦᱩᱲᱩᱝ ᱛᱟᱢᱟ ᱰᱟᱴᱟ ᱠᱚ᱾ ᱪᱚᱸᱫᱟ ᱤᱥᱤᱱ ᱟᱠᱟᱫ ᱟᱹᱧ, ᱞᱩ ᱠᱟᱛᱮ ᱡᱚᱢ ᱛᱮ ᱪᱟᱞᱟᱜ ᱢᱮᱥᱮ᱾ ᱚᱱᱟ ᱫᱚ ᱵᱟᱝ ᱧᱮᱞ ᱧᱟᱢᱚᱜ᱾ ᱯᱷᱚᱜᱽᱲᱟ ᱞᱮᱱᱠᱷᱟᱱ ᱫᱤᱱᱟᱹ ᱵᱟᱹᱦᱩ ᱠᱚ ᱠᱩᱥᱤᱭᱟᱹᱧᱟ, ᱟᱨ ᱵᱟᱯᱞᱟᱜ ᱞᱟᱹᱜᱤᱫ ᱢᱟᱢ ᱞᱚᱦᱚᱢᱚᱜ ᱠᱟᱱᱟ ᱟᱢ ᱵᱩᱰᱷᱤ ᱦᱚᱸ᱾ ᱟᱫᱚ ᱚᱱᱟ ᱢᱟ ᱵᱟᱹᱵᱤᱱ ᱧᱮᱞ ᱧᱟᱢᱮᱫ ᱫᱚ, ᱩᱱᱟᱹᱜ ᱜᱤᱧ ᱮᱜᱮᱨᱮᱫ ᱵᱤᱱᱟ, ᱫᱤᱱ ᱜᱤᱧ ᱮᱜᱮᱨᱮᱫ ᱵᱤᱱᱟ᱾ ᱦᱳᱭ᱾ ᱟᱫᱚ ᱵᱟᱠᱷᱟᱱ ᱵᱟᱹᱦᱩ ᱛᱟᱱᱟᱜ ᱟᱹᱜᱩᱣᱟᱹᱧ ᱵᱤᱱ᱾ ᱦᱳᱭ, ᱟᱢ ᱫᱟᱫᱟ ᱵᱟᱭ ᱵᱟᱯᱞᱟᱜ ᱠᱟᱱᱛᱮ ᱟᱢ ᱦᱚᱸ ᱵᱟᱢ ᱵᱟᱯᱞᱟᱜ᱾ ᱦᱳᱭ, ᱦᱳᱭ, ᱛᱚᱵᱮ ᱪᱮᱥᱴᱟᱭᱟᱹᱧ, ᱡᱩᱫᱤ ᱠᱚ ᱧᱟᱢᱚᱜ ᱠᱷᱟᱱ ᱟᱹᱜᱩᱭᱟᱹᱧ, ᱦᱳᱭ᱾ ᱦᱳᱭ᱾ ᱞᱚᱜᱚᱱ ᱪᱟᱞᱟᱜ ᱢᱮ᱾ ᱦᱳᱭ, ᱪᱟᱞᱟᱜ ᱢᱮ᱾ ᱟᱢ ᱜᱮᱢ ᱥᱮᱴᱮᱨ ᱟᱠᱟᱱᱟ, ᱛᱤᱱᱨᱮ ᱥᱮᱴᱮᱨ, ᱵᱟᱹᱭ ᱵᱟᱹᱭ ᱛᱮᱫᱚ ᱵᱟᱢ ᱦᱚᱦᱚᱣᱟᱹᱧ ᱠᱟᱱᱟ᱾ ᱟᱫᱚ ᱟᱢ ᱫᱚᱢ ᱡᱟᱹᱯᱤᱫ ᱟᱠᱟᱫᱼᱟ ᱱᱚᱰᱮ ᱜᱮ? ᱡᱟᱹᱯᱤᱫ ᱠᱟᱜ ᱟᱹᱧ, ᱟᱫᱚ ᱛᱟᱺᱜᱤ ᱛᱟᱺᱜᱤ ᱛᱤᱧ ᱵᱷᱟᱜᱟᱣᱮᱱᱟ, ᱤᱱᱟᱹ ᱛᱟᱭᱚᱢᱤᱧ ᱡᱟᱹᱯᱤᱫ ᱠᱮᱜᱼᱟ, ᱵᱩᱡᱷᱟᱹᱣ ᱠᱮᱜᱼᱟᱢ? ᱚ, ᱱᱟᱥᱮᱱᱟᱜ ᱜᱮ ᱵᱤᱞᱚᱢ ᱜᱚᱫ ᱟᱠᱟᱱᱟ᱾ ᱱᱟᱥᱮᱱᱟᱜ ᱮᱢ ᱵᱤᱞᱚᱢ ᱮᱱᱟ ᱡᱮ, ᱢᱟᱱᱮ ᱱᱤᱛᱟᱜ ᱥᱤᱪᱩᱭᱮᱥᱚᱱ ᱱᱚᱝᱠᱟᱜ ᱠᱟᱱᱟ, ᱱᱚᱜᱼᱚᱭ ᱡᱮ ᱡᱟᱦᱟᱸ ᱞᱮᱠᱟ ᱩᱨᱜᱩᱢᱮ ᱵᱩᱡᱷᱟᱹᱣᱮᱫᱼᱟᱭ ᱥᱮ, ᱢᱟᱱᱮ ᱞᱚᱞᱚ, ᱚᱱᱟ ᱞᱚᱞᱚ ᱛᱮ ᱟᱫᱚ ᱩᱫᱽᱜᱟᱹᱨ ᱜᱮ ᱵᱩᱡᱷᱟᱹᱜ ᱠᱟᱱ ᱠᱷᱟᱱ ᱪᱮᱫ ᱮᱢ ᱪᱤᱠᱟᱹᱭᱟ? ᱚᱱᱟ ᱠᱷᱟᱹᱛᱤᱨ ᱱᱟᱥᱮᱱᱟᱜ ᱦᱟᱣᱟ ᱡᱚᱢ ᱵᱟᱠᱷᱨᱟ ᱠᱟᱹᱴᱤᱡ ᱤᱧ ᱴᱮᱸᱰᱟᱨ ᱧᱚᱜ ᱞᱮᱜᱟ, ᱴᱮᱸᱰᱟᱨ ᱴᱮᱸᱰᱟᱨ ᱛᱮᱜᱮ ᱢᱮᱫ ᱞᱟᱴᱷᱟᱭᱮᱱ ᱛᱤᱧᱟ᱾ ᱡᱟᱦᱟᱸ ᱟᱠᱟᱱ ᱜᱮ, ᱥᱮᱴᱮᱨ ᱟᱠᱟᱱᱟᱢ, ᱱᱟᱯᱟᱭ ᱟᱠᱟᱱᱟ᱾ ᱪᱮᱫ ᱤᱧ ᱞᱟᱹᱭᱮᱫ ᱛᱟᱦᱮᱸᱫ? ᱫᱩᱲᱩᱵ ᱟᱞᱟᱝ, ᱫᱩᱲᱩᱵ ᱟᱞᱟᱝ, ᱫᱩᱲᱩᱵ ᱢᱮ᱾ ᱫᱩᱲᱩᱵ ᱠᱟᱛᱮ ᱞᱟᱝ ᱨᱚᱯᱚᱲᱟ ᱵᱮᱥ ᱥᱟᱺᱦᱤᱡ᱾ ᱦᱚᱸ, ᱢᱟ ᱞᱟᱹᱭ ᱢᱮ᱾ ᱟᱪᱪᱷᱟ, ᱵᱩᱡᱷᱟᱹᱣ, ᱠᱷᱟᱹᱯᱨᱤ᱾ ᱦᱟᱱᱛᱮ ᱠᱷᱚᱡ ᱫᱚ ᱛᱤᱥᱮᱢ ᱦᱮᱡ ᱮᱱᱟ ᱢᱟᱥᱮ ᱞᱟᱹᱭ ᱢᱮ? ᱦᱟᱱᱛᱮ ᱠᱷᱚᱱ, ᱚᱱᱮ ᱦᱳᱭ, ᱦᱳᱭ᱾ ᱤᱧ ᱢᱟᱢᱟ ᱛᱟᱠᱚ ᱚᱲᱟᱜ ᱠᱷᱚᱱ ᱛᱚ᱾ ᱟᱡ ᱢᱟᱢᱟ ᱚᱲᱟᱜ ᱮ ᱞᱟᱹᱭ, ᱦᱟᱱᱛᱮ ᱠᱷᱚᱡ᱾ ᱚ ᱦᱚᱸ, ᱚᱱᱮ ᱡᱮ ᱛᱮᱧᱟᱝ ᱛᱤᱧ ᱛᱟᱠᱚ ᱚᱲᱟᱜ ᱤᱧ ᱪᱟᱞᱟᱣ ᱞᱮᱱᱟ᱾ ᱦᱤᱥ! ᱛᱮᱧᱟᱝ ᱚᱲᱟᱜ ᱮ ᱞᱟᱹᱭ, ᱚᱱᱟ ᱫᱩᱞᱟᱹᱴ ᱧᱮᱞᱮ ᱪᱟᱞᱟᱣᱟᱭ, ᱦᱟᱱᱟᱭ ᱩᱭᱦᱟᱹᱨ ᱠᱮᱜᱼᱟ᱾ ᱭᱟ, ᱦᱟᱱᱛᱮ ᱠᱷᱚᱡ ᱢᱟᱱᱮ ᱵᱟᱢ ᱵᱩᱡᱷᱟᱹᱣᱮᱜᱼᱟ, ᱦᱟᱱᱮ ᱦᱟᱱᱛᱮ᱾ ᱦᱟᱱᱛᱮ ᱠᱷᱚᱡ᱾ ᱚ ᱦᱚᱸ, ᱚᱱᱮ ᱡᱮ ᱜᱟᱰᱟ ᱛᱩᱯᱩᱱᱤᱧ ᱪᱟᱞᱟᱣ ᱫᱚ ᱚᱱᱛᱮ᱾ ᱦᱤᱥ! ᱜᱟᱰᱟ ᱛᱩᱯᱩᱱᱤᱭᱟᱭ ᱞᱟᱹᱭ ᱠᱮᱫ ᱫᱚ, ᱭᱟ, ᱧᱩᱛᱩᱢ ᱵᱟᱹᱧ ᱩᱭᱦᱟᱹᱨ ᱫᱟᱲᱮᱭᱟᱜ ᱠᱟᱱᱟ, ᱱᱩᱭ ᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱟᱫᱚ ᱞᱟᱹᱭ ᱢᱮ, ᱚᱠᱟᱴᱟᱜ ᱮᱢ ᱞᱟᱹᱭᱮᱜᱼᱟ, ᱚᱱᱟ ᱵᱟᱹᱧ ᱴᱷᱤᱠᱟᱹᱭᱮᱜᱼᱟ, ᱢᱟᱱᱮ, ᱪᱮᱫ ᱞᱮᱠᱟᱧ ᱞᱟᱹᱭᱟᱢᱟ, ᱦᱟᱱᱮ ᱡᱮ, ᱚᱠᱟᱭᱟ ᱚᱱᱟ ᱪᱮᱫ ᱠᱚ ᱢᱮᱛᱟᱜ ᱫᱚ? ᱪᱩᱱᱟᱹᱭ ᱥᱮ ᱪᱮᱫ ᱠᱚ ᱢᱮᱛᱟᱜ ᱫᱚ? ᱪᱩᱱᱟᱹᱭ? ᱦᱟᱯᱮ᱾ ᱭᱟ, ᱚᱱᱮ ᱠᱟᱹᱢᱤᱢ ᱪᱟᱞᱟᱣ ᱞᱮᱱ ᱫᱚ᱾ ᱦᱚᱸ, ᱪᱮᱱᱱᱟᱭ᱾ ᱚ, ᱪᱮᱱᱱᱟᱭ᱾ ᱚᱱᱟ ᱜᱮ ᱵᱟᱢ ᱞᱟᱹᱭ ᱫᱟᱲᱮᱭᱟᱜ ᱠᱟᱱᱟ ᱮᱱᱛᱮ᱾ ᱟᱢ ᱠᱷᱟᱹᱯᱨᱤ ᱦᱚᱸ ᱪᱮᱫ ᱤᱧ ᱢᱮᱛᱟᱢᱟ, ᱤᱧ ᱵᱟᱹᱧ ᱩᱭᱦᱟᱹᱨ ᱫᱟᱲᱮᱭᱟᱜ ᱠᱟᱱᱟ, ᱟᱢ ᱦᱚᱸ ᱵᱟᱢ ᱩᱭᱦᱟᱹᱨᱟᱹᱧ ᱠᱟᱱᱟ᱾ ᱟᱫᱚᱢ ᱞᱟᱹᱭᱟ ᱛᱚᱵᱮ ᱛᱚ᱾ ᱦᱚᱸ, ᱦᱟᱱᱮ ᱛᱤᱥ ᱨᱮ ᱛᱟᱨᱮᱢ ᱦᱮᱡ ᱟᱠᱟᱱᱟ, ᱚᱱᱮ ᱢᱤᱫ ᱫᱷᱟᱣᱮᱢ ᱯᱷᱳᱱ ᱧᱚᱜ ᱟᱹᱫᱤᱧ ᱫᱚ, ᱡᱮ ᱤᱧ ᱪᱟᱞᱟᱜ ᱠᱟᱱᱟ᱾ ᱦᱚᱸ᱾ ᱤᱱᱟᱹ ᱯᱚᱨᱮ ᱢᱟ ᱟᱢ ᱢᱟ ᱠᱷᱟᱹᱞᱤ ᱵᱤᱡᱤ ᱪᱮᱛᱟᱱ ᱵᱤᱡᱤ᱾ ᱟᱫᱚ ᱱᱚᱜᱼᱚᱭ ᱢᱤᱫ ᱪᱟᱸᱫᱚ ᱜᱟᱱ ᱦᱩᱭ ᱠᱟᱱᱟ, ᱦᱮᱡ ᱠᱟᱱᱟᱹᱧ᱾ ᱦᱮᱡ ᱠᱟᱱᱟᱹᱧ, ᱦᱟᱸᱰᱮ ᱱᱟᱸᱰᱮ ᱠᱚ ᱦᱚᱦᱚᱣᱟᱫᱤᱧᱟ, ᱚᱱᱟ ᱫᱟᱹᱭ ᱛᱮᱧᱟᱝ ᱛᱟᱹᱠᱤᱱ ᱠᱤᱱ ᱦᱚᱦᱚᱣᱟᱫᱤᱧᱟ, ᱟᱨᱦᱚᱸ ᱢᱟᱢᱩ ᱛᱟᱠᱚ ᱠᱚ ᱦᱚᱦᱚᱣᱟᱫᱤᱧᱟ, ᱤᱱᱠᱟᱹ ᱠᱚᱛᱮ ᱜᱮ ᱯᱮᱲᱟ ᱦᱤᱨᱤ ᱛᱮᱜᱮ ᱫᱤᱱ ᱪᱟᱞᱟᱜ ᱠᱟᱱ ᱛᱟᱢᱟ᱾ ᱚᱱᱟ ᱤᱧᱟᱹᱜ ᱠᱟᱛᱷᱟ ᱫᱚ ᱵᱟᱢ ᱩᱭᱦᱟᱹᱨ᱾ ᱟᱢᱟᱜ ᱠᱟᱛᱷᱟ, ᱟᱢ ᱢᱟ ᱢᱮᱱᱟᱜ ᱢᱮᱜᱮ ᱫᱚ᱾ ᱢᱮᱱᱟᱹᱧᱟ ᱡᱮ ᱟᱫᱚ ᱛᱤᱱᱟᱹᱜ ᱫᱤᱱᱤᱧ ᱛᱟᱦᱮᱱᱟ ᱱᱚᱝᱠᱟ ᱮᱠᱞᱟ ᱫᱚ ᱢᱟᱥᱮ, ᱚᱱᱟ ᱠᱷᱟᱹᱛᱤᱨ ᱪᱮᱫ ᱤᱧ ᱞᱟᱹᱭᱮᱫᱼᱟ ᱵᱩᱡᱷᱟᱹᱣ? ᱦᱚᱸ᱾ ᱢᱤᱫᱴᱟᱝ ᱛᱮᱦᱮᱧ ᱧᱤᱫᱟᱹᱧ ᱠᱩᱠᱢᱩ ᱩᱛᱟᱹᱨ ᱠᱟᱜᱼᱟ ᱵᱩᱡᱷᱟᱹᱣ᱾ ᱪᱮᱫ ᱮᱢ ᱠᱩᱠᱢᱩ ᱠᱟᱜᱼᱟ? ᱠᱩᱠᱢᱩ ᱫᱚ ᱢᱟᱱᱮ ᱪᱮᱫ ᱤᱧ ᱢᱮᱛᱟᱢᱟ, ᱟᱢ ᱠᱟᱹᱴᱤᱡ ᱤᱧ, ᱠᱟᱹᱴᱤᱡ ᱫᱚ ᱵᱟᱝᱟ ᱯᱩᱨᱟᱹ ᱜᱮ ᱤᱫᱤ ᱩᱛᱟᱹᱨ ᱢᱮ᱾ ᱚᱦᱚ, ᱚᱠᱟᱨᱮ ᱡᱟᱛᱨᱟ ᱦᱩᱭᱩᱜ ᱠᱟᱱᱟ? ᱡᱟᱛᱨᱟ ᱧᱮᱞ ᱫᱚ ᱵᱟᱝᱟ, ᱡᱟᱛᱨᱟ ᱡᱮᱢᱚᱱ ᱵᱟᱭ ᱧᱮᱞ ᱠᱟᱜ ᱞᱮᱠᱟᱭ ᱞᱟᱹᱭᱮᱜᱼᱟ᱾ ᱡᱟᱛᱨᱟ ᱫᱚ ᱵᱟᱝᱟ, ᱤᱫᱤ ᱢᱤᱭᱟᱹᱧ ᱵᱩᱡᱷᱟᱹᱣ᱾ ᱟᱫᱚ ᱥᱚᱯᱤᱝ ᱮᱢ ᱤᱫᱤᱭᱤᱧᱟ ᱛᱚ? ᱥᱚᱯᱤᱝ? ᱭᱟ, ᱵᱚᱦᱚᱜ ᱫᱚ ᱠᱷᱮᱲᱟᱣ ᱧᱚᱜ ᱢᱮᱥᱮ, ᱥᱚᱯᱤᱝ ᱫᱚ ᱵᱟᱝᱟ᱾ ᱢᱟᱱᱮ, ᱤᱫᱤ ᱢᱤᱭᱟᱹᱧ ᱵᱩᱡᱷᱟᱹᱣ᱾ ᱤᱫᱤᱧᱟ᱾ ᱚᱦᱚ, ᱯᱷᱤᱞᱢ ᱧᱮᱞ ᱦᱟᱱᱮ ᱪᱮᱫ? ᱛᱷᱤᱨᱚᱜ ᱢᱮ᱾ ᱯᱷᱤᱞᱢ ᱧᱮᱞ᱾ ᱤᱫᱤᱭᱟᱹᱧ ᱢᱮᱛᱟᱭ ᱠᱟᱹᱱᱟᱹᱧ, ᱞᱮ ᱯᱷᱤᱞᱢ ᱧᱮᱞ, ᱥᱚᱯᱤᱝ, ᱡᱟᱛᱨᱟ ᱧᱮᱞ᱾ ᱭᱟ, ᱟᱞᱮ ᱚᱲᱟᱜ ᱛᱤᱧ ᱤᱫᱤ ᱢᱮᱭᱟ ᱵᱟᱹᱦᱩ ᱠᱟᱛᱮ᱾ ᱵᱩᱡᱷᱟᱹᱣ? ᱚᱦᱚ, ᱟᱫᱚ ᱚᱱᱟ ᱠᱟᱛᱷᱟ ᱫᱚ ᱵᱟᱢ ᱞᱟᱹᱭᱟ, ᱤᱫᱤᱭᱤᱧᱟᱢ ᱞᱟᱹᱭ ᱮᱢ᱾ ᱚᱠᱟᱛᱮᱢ ᱤᱫᱤᱭᱤᱧᱟ ᱤᱧ ᱫᱚ ᱪᱤᱠᱟᱹᱛᱤᱧ ᱞᱟᱹᱭᱟ? ᱞᱟᱹᱭᱟᱢ ᱛᱚᱵᱮ ᱛᱚᱧ ᱵᱟᱰᱟᱭᱟ᱾ ᱦᱳᱭ, ᱞᱟᱹᱭᱟᱫ ᱢᱤᱭᱟᱹᱧ, ᱨᱟᱹᱥᱠᱟᱹᱢ ᱵᱩᱡᱷᱟᱹᱣᱮᱫᱼᱟ ᱥᱮ ᱵᱟᱝᱟ? ᱨᱟᱹᱥᱠᱟᱹ ᱵᱩᱡᱷᱟᱹᱣ ᱢᱟᱧ ᱵᱩᱡᱷᱟᱹᱣᱮᱫ ᱜᱮᱭᱟ, ᱟᱫᱚ ᱱᱩᱱᱟᱹᱜ ᱞᱚᱜᱚᱱᱮᱢ ᱤᱫᱤᱭᱤᱧᱟ? ᱮ ᱵᱟᱯᱟ, ᱱᱩᱭ ᱫᱚ ᱵᱩᱰᱷᱤ ᱠᱟᱛᱮ ᱡᱟᱶᱟᱭ ᱥᱟᱱᱟᱭᱮ ᱠᱟᱱᱟ᱾ ᱟᱢ ᱫᱚ ᱪᱮᱫ ᱪᱚ ᱵᱩᱰᱷᱤ ᱵᱚᱭᱚᱥ ᱨᱮᱢ ᱡᱟᱶᱟᱭᱚᱜ ᱟᱢ ᱵᱷᱟᱹᱵᱤᱭᱮᱫᱼᱟ ᱵᱟ? ᱵᱩᱰᱷᱤ ᱵᱚᱭᱚᱥ ᱭᱟ, ᱧᱮᱞ ᱢᱮᱥᱮ, ᱱᱚᱜᱼᱚᱭ ᱱᱚᱣᱟ ᱠᱚ ᱵᱟᱹᱭ ᱵᱟᱹᱭ ᱛᱮ ᱯᱮᱸᱰᱨᱟᱝ ᱤᱫᱤᱜ ᱠᱟᱱ ᱛᱤᱧᱟ, ᱵᱩᱡᱷᱟᱹᱣ? ᱟᱫᱚ ᱠᱚᱞᱚᱨ ᱢᱮ᱾ ᱮᱱᱛᱮ ᱨᱮᱦᱚᱸ ᱵᱟᱢ ᱨᱮᱵᱮᱱ ᱠᱟᱱᱟ᱾ ᱢᱟᱱᱮ ᱯᱟᱹᱰᱩᱜ ᱨᱮᱦᱚᱸ ᱠᱚᱞᱚᱨᱮᱢ ᱢᱤᱛᱟᱹᱧ ᱠᱟᱱᱟ, ᱮᱱᱛᱮ ᱨᱮᱦᱚᱸ ᱢᱟᱱᱮ ᱪᱟᱞᱟᱜ ᱠᱟᱛᱷᱟ ᱫᱚ ᱵᱟᱢ ᱞᱟᱹᱭᱟ᱾ ᱤᱧ ᱴᱷᱤᱠᱟᱹ ᱠᱮᱜ ᱟᱹᱧ, ᱪᱮᱱᱱᱟᱭ ᱥᱮᱱᱮᱢ ᱪᱟᱞᱟᱜ ᱠᱟᱱᱟ ᱥᱮ ᱚᱱᱛᱮ ᱢᱟ ᱛᱟᱢᱤᱞ ᱦᱚᱲ ᱢᱮᱱᱟᱜ ᱠᱚᱣᱟ, ᱛᱮᱨᱤ ᱟᱢᱢᱟ ᱢᱮᱨᱤ ᱟᱢᱢᱟ, ᱮᱢᱢᱟ ᱛᱮᱢᱢᱟ ᱜᱟᱢᱢᱟ ᱜᱟᱢᱢᱟ᱾ ᱢᱟᱱᱮ ᱚᱱᱟ ᱫᱚ ᱵᱟᱝᱟ ᱪᱮᱫ ᱦᱚᱸ, ᱚᱱᱠᱟ ᱜᱮ ᱚᱠᱚᱭ ᱛᱟᱢᱤᱞ ᱠᱚᱲᱟ ᱠᱚ ᱥᱟᱞᱟᱜ ᱮᱢ ᱜᱟᱢᱟ ᱥᱟᱢᱟᱭᱮᱫᱼᱟ᱾ ᱦᱮᱸ? ᱚᱱᱠᱟ ᱫᱚ ᱪᱮᱫ ᱦᱚᱸ ᱵᱟᱝᱟ, ᱟᱢ ᱫᱚ ᱮᱴᱟᱜ ᱥᱮᱛᱟᱢ ᱵᱷᱟᱹᱵᱤᱭᱮᱜᱼᱟ᱾ ᱮᱢᱟ, ᱵᱟᱢ ᱯᱚᱴᱟᱣ ᱟᱠᱟᱫ ᱠᱚᱣᱟ? ᱵᱟᱹᱧ ᱯᱚᱴᱟᱣ ᱟᱠᱟᱫ ᱠᱚᱣᱟ᱾ ᱛᱟᱢᱤᱞ ᱠᱚᱲᱟ? ᱚᱠᱚᱭ ᱦᱚᱸ ᱵᱟᱝᱟ᱾ ᱵᱟᱝᱟ ᱛᱚ? ᱵᱟᱝᱟ᱾ ᱥᱟᱹᱨᱤᱢ ᱞᱟᱹᱭᱮᱜᱼᱟ? ᱥᱟᱹᱨᱤᱧ ᱞᱟᱹᱭᱮᱜᱼᱟ, ᱟᱢ ᱪᱷᱟᱰᱟ ᱫᱚ ᱚᱠᱚᱭ ᱦᱚᱸ ᱵᱟᱝᱟ᱾ ᱟᱫᱚ ᱛᱚ ᱪᱮᱫᱟᱜ ᱵᱟᱢ ᱨᱮᱵᱮᱱ ᱠᱟᱱᱟ? ᱟᱨᱮ ᱵᱩᱡᱷᱟᱹᱣ ᱢᱮ, ᱟᱨ ᱢᱤᱫ ᱵᱟᱨ ᱵᱚᱨᱥᱚᱧ ᱛᱟᱦᱮᱱᱟ, ᱡᱟᱦᱟᱸ ᱜᱮ ᱯᱩᱭᱥᱟᱹᱧ ᱤᱱᱠᱚᱢ ᱞᱮᱜᱮ᱾ ᱥᱮ ᱯᱩᱭᱥᱟᱹ᱾ ᱭᱟ, ᱚᱱᱟ ᱴᱷᱤᱠ ᱠᱟᱛᱷᱟ ᱜᱮᱢ ᱞᱟᱹᱭᱮᱜᱼᱟ, ᱯᱩᱭᱥᱟᱹ ᱤᱱᱠᱟᱢ ᱠᱟᱛᱷᱟ ᱵᱩᱡᱷᱟᱹᱣ᱾ ᱟᱫᱚ ᱤᱧ ᱫᱚ ᱵᱟᱹᱧ ᱥᱟᱢᱵᱲᱟᱣ ᱫᱟᱲᱮᱭᱟᱜ ᱠᱟᱱᱟ ᱠᱷᱟᱹᱯᱟᱹᱨᱤ᱾ ᱟᱫᱚ ᱤᱧ ᱡᱚᱝ ᱥᱩᱨ ᱟᱠᱟᱫ ᱢᱮᱭᱟ᱾ ᱚᱱᱮ ᱚᱱᱛᱮ ᱜᱟᱰᱟ ᱥᱮᱫ ᱪᱟᱞᱟᱜ ᱢᱮ, ᱤᱧ ᱱᱚᱰᱮ ᱛᱟᱺᱜᱤ ᱟᱠᱟᱫ ᱢᱮᱭᱟ ᱱᱟ᱾ ᱭᱟ, ᱜᱩᱡᱩᱜ ᱟᱹᱧ ᱭᱟ, ᱤᱡ ᱡᱚᱝ ᱫᱚ ᱵᱟᱝ ᱩᱥᱩᱨ ᱠᱟᱹᱫᱤᱧᱟ, ᱵᱟᱢ ᱵᱩᱡᱷᱟᱹᱣ ᱫᱟᱲᱮᱭᱟᱜ ᱠᱟᱱᱟ, ᱚᱱᱮ ᱪᱮᱫ ᱮ ᱵᱩᱡᱷᱟᱹᱣ ᱮᱱᱟ ᱭᱟ, ᱵᱟᱹᱧ ᱥᱟᱢᱵᱲᱟᱣ ᱫᱟᱲᱮᱭᱟᱜ ᱠᱟᱱᱟ, ᱢᱟᱱᱮ ᱫᱚ ᱪᱮᱫ ᱞᱟᱡ ᱠᱷᱟᱨᱟᱯ ᱜᱮᱛᱤᱧᱟ ᱥᱮ ᱪᱮᱫ? ᱦᱮᱸ ᱪᱚᱝ ᱯᱟᱪᱮᱫ᱾ ᱪᱤᱰᱤᱨ ᱥᱟᱱᱟᱧ ᱠᱟᱱᱟ ᱥᱮ ᱪᱮᱫ? ᱟᱢ ᱜᱮ ᱢᱤᱫᱴᱟᱝ ᱠᱟᱛᱷᱟᱢ ᱞᱟᱹᱭᱮᱜᱼᱟ, ᱵᱮᱨᱮᱫ ᱞᱮᱱ, ᱵᱮᱨᱮᱫ ᱞᱮᱱ, ᱵᱮᱨᱮᱫ ᱞᱮᱱ ᱢᱮ, ᱵᱩᱡᱷᱟᱹᱣ, ᱠᱷᱟᱹᱯᱟᱹᱨᱤ᱾ ᱞᱟᱹᱭ ᱩᱛᱟᱹᱨᱟᱢ ᱠᱟᱹᱱᱟᱹᱧ, ᱡᱩᱫᱤ ᱱᱤᱭᱟᱹ ᱫᱷᱟᱣ ᱵᱟᱢ ᱨᱮᱵᱮᱱᱟ ᱥᱮ, ᱠᱟᱛᱷᱟ ᱧᱮᱞ ᱢᱮ, ᱟᱞᱮᱭᱟᱜ ᱠᱟᱛᱷᱟ ᱵᱩᱡᱷᱟᱹᱣ ᱢᱮ, ᱤᱧ ᱠᱷᱚᱡ ᱦᱩᱰᱤᱧᱤᱡ ᱢᱮᱱᱟᱭᱟ᱾ ᱦᱮᱸ᱾ ᱢᱟᱱᱮ ᱦᱩᱰᱤᱧ ᱵᱚᱭ᱾ ᱭᱟ, ᱱᱤᱱ ᱵᱚᱭ ᱢᱟᱨᱟᱝ ᱫᱚ ᱵᱟᱝ, ᱤᱧ ᱜᱤᱧ ᱞᱟᱹᱭᱮᱜᱼᱟ, ᱱᱤᱱ ᱢᱟᱨᱟᱝ ᱜᱮᱭᱟ, ᱤᱧ ᱞᱮᱠᱟᱱᱤᱡ ᱜᱮ ᱵᱩᱡᱷᱟᱹᱣ᱾ ᱢᱟᱱᱮ ᱩᱱᱤ ᱵᱟᱭ ᱵᱟᱯᱞᱟᱜ ᱠᱟᱱᱟ, ᱤᱧ ᱵᱟᱹᱧ ᱵᱟᱯᱞᱟᱜ ᱠᱟᱱᱟ᱾ ᱟᱢᱤᱧ ᱤᱫᱤ ᱢᱮᱭᱟ, ᱛᱚᱵᱮ ᱨᱮᱥᱮᱫ ᱩᱱᱤ ᱦᱚᱸᱭ ᱵᱟᱯᱞᱟᱜᱼᱟᱭ᱾ ᱩᱱᱤᱭᱟᱜ ᱠᱟᱛᱷᱟ ᱦᱚᱸᱧ ᱩᱭᱦᱟᱹᱨᱮᱜᱼᱟ ᱵᱩᱡᱷᱟᱹᱣ, ᱩᱱᱤ ᱦᱟᱸᱜ ᱠᱟᱞᱚᱢ ᱠᱚᱛᱮ ᱞᱮ ᱵᱟᱯᱞᱟᱭᱟ᱾ ᱟᱫᱚ ᱢᱟᱨᱟᱝᱤᱡ ᱢᱟᱲᱟᱝ ᱵᱟᱯᱞᱟᱜᱼᱟᱭ ᱛᱚᱵᱮ ᱛᱚ᱾ ᱟᱫᱚ ᱟᱢᱤᱧ ᱤᱫᱤ ᱩᱛᱟᱹᱨ ᱢᱮᱭᱟ, ᱟᱨ ᱡᱩᱫᱤ ᱵᱟᱝᱟᱢ ᱞᱟᱹᱭᱟ, ᱤᱧ ᱮᱴᱟᱜ ᱠᱚ ᱤᱧ ᱟᱹᱜᱩ ᱠᱚᱣᱟ᱾ ᱮᱴᱟᱜ ᱠᱚ ᱟᱹᱜᱩ ᱩᱛᱟᱹᱨ ᱮᱴᱟᱜ ᱠᱚᱣᱟ᱾ ᱟᱹᱜᱩ ᱩᱛᱟᱹᱨ ᱠᱚᱣᱟᱹᱧ᱾ ᱡᱟᱦᱟᱸ ᱞᱮᱠᱟᱱ ᱠᱚᱜᱮ, ᱡᱩᱫᱤ ᱢᱩ ᱦᱚᱸ ᱪᱩᱱᱰᱨᱟᱹᱝ ᱠᱚᱜ ᱛᱟᱭᱟ, ᱢᱚᱪᱟ ᱜᱷᱚᱪᱲᱮ ᱠᱚᱜ ᱛᱟᱭᱟ, ᱰᱟᱴᱟ ᱩᱰᱩᱠ ᱠᱚᱜ ᱛᱟᱭᱟ 2 ᱠᱤᱞᱳᱢᱤᱴᱟᱨ ᱜᱟᱱ, ᱩᱵ ᱦᱚᱸ ᱡᱩᱫᱤ ᱵᱟᱝ ᱛᱟᱦᱮᱸ ᱠᱚᱜᱼᱟ, ᱪᱟᱹᱰᱨᱤ ᱠᱚᱜ ᱨᱮᱦᱚᱸ ᱚᱱᱠᱟᱱᱤᱡ ᱦᱚᱸᱧ ᱟᱹᱜᱩ᱾ ᱵᱩᱡᱷᱟᱹᱣ? ᱪᱮᱫ ᱮᱢ ᱞᱟᱹᱭᱮᱜᱼᱟ, ᱞᱟᱹᱭ ᱩᱛᱟᱹᱨ ᱢᱮ᱾ ᱵᱟᱝᱟ, ᱵᱟᱝᱟ, ᱪᱮᱫᱟᱜ ᱚᱱᱠᱟᱱ ᱠᱚ ᱮᱢ ᱟᱹᱜᱩ ᱠᱚᱣᱟ, ᱛᱚᱵᱮ ᱤᱧ ᱜᱤᱧ ᱨᱮᱵᱮᱱ ᱠᱟᱱᱟ᱾ ᱴᱷᱤᱠ ᱜᱮᱭᱟ ᱛᱚ? ᱦᱳᱭ᱾ ᱱᱤᱛ ᱫᱚ ᱠᱩᱥᱤᱧ ᱵᱩᱡᱷᱟᱹᱣ ᱠᱟᱜᱼᱟ᱾ ᱯᱩᱨᱟᱹ ᱨᱮᱵᱮᱱ ᱛᱚ? ᱦᱳᱭ᱾ ᱟᱪᱪᱷᱟ, ᱴᱷᱤᱠ ᱜᱮᱭᱟ᱾ ᱥᱚᱡᱽ ᱠᱟᱛᱮ ᱛᱟᱦᱮᱸ ᱠᱚᱜ ᱛᱟᱞᱟᱝ ᱢᱮ, ᱯᱷᱳᱱ ᱟᱢᱟᱹᱧ ᱦᱟᱸᱜ, ᱦᱮᱸ? ᱦᱳᱭ᱾ ᱯᱷᱳᱱ ᱠᱷᱟᱱ ᱜᱮ ᱯᱩᱨᱟᱹᱧ ᱜᱚᱢᱯᱟᱲ ᱩᱛᱟᱹᱨ ᱢᱮ᱾ ᱦᱳᱭ, ᱴᱷᱤᱠ ᱜᱮᱭᱟ᱾ ᱦᱩᱭ ᱱᱟ ᱛᱚ? ᱦᱮᱸ, ᱴᱷᱤᱠ ᱜᱮᱭᱟ, ᱫᱩᱨ ᱥᱮᱱᱚᱜ ᱛᱟᱞᱟᱝ ᱢᱮ᱾ ᱦᱳ᱾ ᱭᱟ, ᱞᱩᱥᱠᱤ ᱟᱢ᱾ ᱭᱟ, ᱟᱹᱰᱤ ᱡᱳᱨᱮᱢ ᱵᱚᱨᱚ ᱦᱚᱪᱚ ᱠᱤᱫᱤᱧᱟ᱾ ᱭᱟ, ᱤᱧ ᱢᱮᱱᱟᱹᱧ ᱚᱠᱚᱭ ᱠᱚ ᱯᱟᱞᱮ᱾ ᱭᱟ, ᱟᱫᱚ ᱚᱱᱠᱟᱢ ᱦᱤᱡᱩᱜ ᱠᱟᱱᱟ, ᱟᱫᱚ ᱵᱟᱢ ᱵᱟᱲᱟᱭ ᱦᱚᱪᱚᱧ ᱠᱟᱱᱟ ᱟᱢ᱾ ᱱᱚᱝᱠᱟ ᱤᱭᱟᱹ ᱟᱹᱰᱤ ᱨᱮᱭᱟᱲᱮᱢ ᱦᱟᱛᱟᱣ ᱠᱤᱫᱤᱧᱟ᱾ ᱟᱢ ᱫᱚ ᱨᱮᱭᱟᱲ ᱜᱮᱢ ᱵᱩᱡᱷᱟᱹᱣᱮᱫ ᱦᱟᱸᱜ, ᱵᱟᱨ ᱜᱤᱞᱟᱹᱥ ᱪᱟᱦᱟ ᱧᱩ ᱠᱟᱛᱮ ᱱᱤᱛᱚᱜ ᱜᱤᱧ ᱦᱮᱡ ᱟᱠᱟᱱᱟ᱾ ᱭᱟ, ᱵᱟᱨ ᱜᱤᱞᱟᱹᱥᱮᱢ ᱧᱩ ᱠᱟᱜ? ᱟᱫᱚ? ᱭᱟ, ᱟᱫᱚ ᱰᱤᱯᱪᱤ ᱛᱮ ᱵᱟᱢ ᱧᱩ ᱞᱮᱜᱼᱟ? ᱭᱟ, ᱤᱱᱟᱹ ᱠᱷᱟᱱ ᱯᱟᱞᱮ ᱟᱨ ᱠᱟᱹᱴᱤᱡ ᱤᱭᱟᱹ ᱧᱚᱜ ᱤᱧ ᱵᱩᱡᱷᱟᱹᱣ ᱠᱚᱣᱟ, ᱵᱟᱲᱟᱭ ᱠᱟᱜ ᱟᱢ᱾ ᱰᱤᱠᱪᱤ ᱛᱮ ᱡᱩᱫᱤ ᱧᱩ ᱠᱤᱧ ᱥᱮ, ᱟᱢ ᱫᱚᱢ ᱵᱟᱯᱷᱟᱣ ᱩᱛᱟᱹᱨ ᱠᱚᱜᱼᱟ᱾ ᱟᱨ ᱚᱠᱟ ᱥᱮᱱ ᱛᱮ ᱫᱷᱩᱣᱟᱹ ᱩᱰᱩᱠ ᱠᱚᱜ ᱛᱟᱢᱟ, ᱵᱟᱲᱟᱭ ᱦᱚᱸ ᱵᱟᱢ ᱵᱟᱲᱟᱭ ᱡᱚᱝ ᱠᱚᱜᱼᱟ᱾ ᱵᱮᱥ ᱟᱠᱟᱱᱟ ᱡᱟᱹᱣ, ᱚᱱᱟ ᱰᱤᱯᱪᱤ ᱛᱮ ᱵᱟᱢ ᱧᱩ ᱠᱟᱜᱼᱟ, ᱵᱟᱲᱟᱭ ᱠᱟᱜ ᱟᱢ᱾ ᱜᱤᱞᱟᱹᱥ ᱛᱮᱢ ᱧᱩ ᱠᱮᱜᱼᱟ ᱢᱮᱱᱛᱮ, ᱵᱟᱠᱷᱟᱱ ᱭᱟ ᱚᱠᱟ ᱠᱚᱥᱮᱫ ᱛᱮ ᱫᱷᱩᱣᱟᱹ ᱠᱚ ᱩᱰᱩᱠ ᱠᱚᱜ ᱛᱤᱧᱟ᱾ ᱭᱟ, ᱢᱟᱥᱮ ᱱᱚᱣᱟ ᱦᱟᱨᱛᱟ ᱠᱚ ᱯᱩᱴᱩᱨ ᱪᱟᱞᱟᱣ ᱜᱚᱫ ᱛᱤᱧᱟ, ᱵᱟᱲᱟᱭ ᱠᱟᱜ ᱟᱢ᱾ ᱟᱢ ᱟᱸᱡᱚᱢ, ᱟᱸᱡᱚᱢ, ᱤᱭᱟᱹ, ᱠᱟᱛᱷᱟ ᱧᱚᱜ ᱥᱤᱵᱤᱞ ᱧᱚᱜ ᱞᱟᱝ ᱠᱟᱛᱷᱟ ᱵᱟᱲᱟ᱾ ᱱᱚᱰᱮ, ᱤᱭᱟᱹ, ᱫᱩᱲᱩᱵ ᱢᱮ᱾ ᱱᱚᱰᱮ ᱫᱩᱲᱩᱵ, ᱫᱩᱲᱩᱵ᱾ ᱦᱚᱸ, ᱦᱚᱸ, ᱚᱸᱰᱮ ᱫᱩᱲᱩᱵ᱾ ᱮ ᱞᱮᱲᱦᱟ, ᱪᱮᱫ ᱫᱚ ᱚᱱᱠᱟ ᱟᱠᱟ ᱯᱟᱠᱟᱢ ᱦᱚᱦᱚ ᱠᱟᱣᱫᱤᱧᱟ? ᱢᱟ ᱞᱟᱹᱭ ᱢᱮ᱾ ᱭᱟ, ᱞᱩᱥᱠᱤ, ᱤᱧ ᱞᱟᱹᱭᱟᱢ ᱠᱟᱱᱟ, ᱵᱟᱲᱟᱭᱟᱢ? ᱦᱚᱸ᱾ ᱞᱟᱹᱭᱟᱢ ᱠᱟᱹᱱᱟᱹᱧ, ᱛᱚᱵᱮ ᱟᱸᱡᱚᱢ, ᱦᱮᱸ? ᱦᱚᱸ᱾ ᱭᱟ, ᱟᱫᱚ ᱠᱟᱛᱷᱟᱧ ᱞᱟᱹᱭᱮᱫ ᱛᱟᱦᱮᱸᱫ, ᱵᱟᱲᱟᱭ ᱠᱟᱜ᱾ ᱦᱚᱸ᱾ ᱭᱟ, ᱛᱤᱱᱟᱹᱜ ᱫᱤᱱ ᱟᱫᱚ ᱱᱚᱝᱠᱟᱢ ᱚᱞᱚᱜᱼᱟ, ᱵᱟᱲᱟᱭᱟᱢ? ᱦᱚᱸ᱾ 10 ᱠᱞᱟᱥ ᱢᱟ ᱯᱟᱥ ᱠᱮᱜᱼᱟᱢ᱾ ᱦᱳᱭ᱾ ᱟᱫᱚ ᱪᱮᱫ ᱱᱟᱜ ᱮᱢ ᱪᱤᱠᱟᱹᱭᱟ ᱛᱮ? ᱵᱩᱡᱷᱟᱹᱣ? ᱟᱫᱚᱧ ᱞᱟᱹᱭᱮᱫ ᱛᱟᱦᱮᱸᱫ ᱪᱮᱫ ᱢᱟᱥᱮ, ᱟᱢᱜᱤᱧ ᱟᱫᱚᱧ ᱟᱺᱜᱤᱨ ᱢᱮᱭᱟ, ᱵᱩᱡᱷᱟᱹᱣ? ᱜᱟᱯᱟ ᱢᱮᱭᱟᱝ ᱵᱷᱤᱛᱤᱨ ᱨᱮᱜᱮ, ᱵᱩᱡᱷᱟᱹᱣ? ᱵᱟᱹᱦᱩ ᱥᱟᱹᱨᱤ ᱢᱤᱭᱟᱹᱧ᱾ ᱥᱟᱹᱨᱤ? ᱭᱟ, ᱥᱟᱹᱨᱤ ᱜᱮ ᱨᱟᱹᱥᱠᱟᱹ ᱵᱟᱢ ᱵᱩᱡᱷᱟᱹᱣ? ᱥᱟᱹᱨᱤᱢ ᱤᱫᱤᱭᱤᱧᱟ? ᱭᱟ, ᱯᱩᱨᱟᱹ ᱟᱞᱟᱝ ᱫᱚ ᱯᱩᱨᱟᱹ ᱡᱩᱨᱤ ᱡᱚᱴᱟ ᱞᱟᱝ ᱛᱟᱦᱮᱱᱟ, ᱵᱟᱲᱟᱭ ᱠᱟᱜ᱾ ᱤᱧ ᱫᱚ ᱟᱢ ᱡᱟᱶᱟᱭ ᱟᱨ ᱟᱢ ᱫᱚ ᱤᱧ ᱵᱟᱹᱦᱩ, ᱵᱟᱲᱟᱭ ᱠᱟᱜ᱾ ᱯᱩᱨᱟᱹ ᱱᱚᱣᱟ ᱠᱚᱨᱮᱱᱟᱜ ᱵᱟᱨᱯᱩᱨ ᱠᱚᱧ ᱠᱤᱨᱤᱧ ᱟᱢᱟ᱾ ᱟᱨᱚ ᱱᱟᱜᱼᱟᱭ ᱰᱟᱝᱠᱟ ᱰᱟᱲᱟᱝᱟᱜ ᱚᱱᱟ ᱤᱭᱟᱹ ᱯᱟᱜᱽᱨᱟᱭᱟ, ᱥᱟᱭᱠᱮᱞ ᱪᱟᱠᱟ᱾ ᱚᱱᱟ ᱠᱚ ᱵᱟᱲᱟᱭ᱾ ᱥᱟᱹᱨᱤ ᱜᱮᱢ ᱤᱫᱤᱭᱤᱧᱟ ᱥᱮ? ᱟᱨ ᱟᱢ ᱫᱚ ᱤᱧ ᱡᱟᱶᱟᱭᱮᱢ ᱦᱩᱭᱩᱜᱼᱟ ᱥᱮ? ᱭᱟ, ᱟᱫᱚ ᱚᱠᱚᱭ? ᱤᱧ ᱫᱚ, ᱟᱫᱚ ᱟᱢ ᱡᱟᱶᱟᱭ ᱵᱟᱹᱧ ᱦᱩᱭᱩᱜᱼᱟ, ᱟᱫᱚ ᱤᱧ ᱫᱚ ᱟᱢ ᱵᱟᱹᱦᱩᱧ ᱦᱩᱭᱩᱜᱼᱟ ᱥᱮ? ᱵᱟᱝᱟ, ᱤᱧ ᱫᱚ ᱟᱢ ᱴᱷᱮᱱ ᱯᱷᱟᱥᱴ ᱴᱟᱭᱤᱢ ᱤᱧ ᱡᱟᱶᱟᱭᱚᱜ ᱠᱟᱱᱟ ᱥᱮ, ᱚᱱᱟ ᱠᱷᱟᱹᱛᱤᱨ ᱤᱧ ᱞᱟᱹᱭ ᱠᱮᱜᱼᱟ᱾ ᱳᱭ, ᱯᱷᱟᱥᱴ ᱴᱟᱭᱤᱢ? ᱭᱟ, ᱟᱫᱚ ᱤᱧ ᱫᱚ ᱪᱮᱫ ᱢᱚᱬᱮ ᱛᱩᱨᱩᱭ ᱡᱚᱠᱷᱮᱡ ᱵᱟᱯᱞᱟ ᱟᱠᱟᱱᱟ? ᱟᱢ ᱵᱟᱵᱟ ᱫᱚ ᱪᱤᱞᱤᱭᱟᱭᱟ? ᱭᱟ, ᱤᱧ ᱵᱟᱵᱟ? ᱦᱳᱭ᱾ ᱭᱟ, ᱤᱧ ᱵᱟᱵᱟ ᱫᱚ ᱪᱤᱞᱤ ᱜᱚᱲᱚᱢ ᱦᱟᱲᱟᱢᱟᱭᱟ? ᱭᱟ, ᱩᱱᱤ ᱫᱚ ᱢᱟᱱᱮ ᱟᱢ ᱡᱟᱶᱟᱭ ᱟᱡ ᱵᱟᱵᱟ ᱠᱷᱟᱱ ᱫᱚ ᱦᱚᱧᱦᱟᱨ ᱢᱮ ᱦᱟᱲᱟᱢᱮ ᱦᱩᱭᱩᱜᱼᱟ᱾ ᱵᱟᱝ ᱫᱚ ᱛᱷᱩᱜᱽᱞᱤ᱾ ᱟᱨ ᱤᱧ ᱟᱭᱳ ᱠᱚ ᱟᱨᱦᱚᱸᱢ ᱠᱩᱞᱤᱭᱤᱧᱟ, ᱩᱱᱤ ᱯᱟᱹᱨᱤᱧ ᱪᱤᱞᱤᱭᱟᱭᱟ? ᱦᱳᱭ, ᱦᱳᱭ᱾ ᱟᱢ ᱤᱧ ᱪᱤᱞᱤᱭᱟᱭᱟ? ᱭᱟ, ᱩᱱᱤ ᱫᱚ ᱪᱮᱫ ᱟᱫᱚ ᱜᱚᱲᱚᱢ ᱵᱩᱰᱷᱤ ᱮᱢᱟᱭᱟ? ᱭᱟ, ᱦᱟᱱᱦᱟᱨ ᱢᱮ ᱵᱩᱰᱷᱤ ᱦᱩᱭᱩᱜᱼᱟ᱾ ᱵᱩᱡᱷᱟᱹᱣ ᱠᱮᱫᱟ? ᱚᱦᱚ᱾ ᱟᱢ ᱫᱚ ᱪᱤᱞᱤᱭᱟᱢᱟ? ᱭᱟ, ᱤᱧ ᱪᱤᱞᱤᱭᱟᱹᱧᱟᱢ? ᱤᱧ ᱟᱢ ᱡᱟᱶᱟᱭ ᱠᱟᱱ ᱫᱚ, ᱟᱫᱚ ᱪᱤᱞᱤᱭᱟᱹᱧᱟᱢ? ᱟᱢ ᱡᱟᱶᱟᱭ ᱜᱤᱧ ᱦᱩᱭᱩᱜ᱾ ᱚᱦᱚ᱾ ᱢᱟᱥᱮ, ᱟᱢ ᱫᱚ ᱟᱹᱰᱤ ᱯᱟᱹᱱᱫᱩᱠ ᱠᱩᱲᱤ ᱫᱮᱭᱟ᱾ ᱟᱨ ᱪᱮᱫ ᱢᱤᱫᱴᱟᱝ ᱠᱟᱛᱷᱟ ᱢᱟᱥᱮ? ᱦᱚᱸ, ᱞᱟᱹᱭ ᱢᱮ᱾ ᱤᱭᱟᱹ, ᱟᱢ ᱵᱟᱹᱦᱩ ᱫᱚᱧ ᱪᱤᱞᱤᱭᱟᱭ ᱛᱮ? ᱭᱟ ᱢᱟ, ᱭᱟ, ᱤᱧ ᱵᱟᱹᱦᱩᱢ ᱪᱤᱞᱤᱭᱟᱭᱟ? ᱚᱱᱟ ᱦᱚᱸ ᱟᱢ ᱢᱟ ᱟᱹᱰᱤ, ᱢᱟᱱᱮ, ᱚ ᱟ ᱠᱷᱚᱱᱤᱧ ᱪᱮᱫ ᱟᱢ ᱠᱟᱱ ᱛᱮ᱾ ᱭᱟ, ᱢᱟᱱᱮ, ᱤᱧ ᱵᱟᱹᱦᱩ ᱫᱚ ᱟᱢ ᱜᱮ ᱫᱚ᱾ ᱚ᱾ ᱚᱦᱚ, ᱢᱟᱱᱮ ᱵᱟᱹᱧ ᱴᱷᱤᱠᱟᱹ ᱫᱟᱲᱮᱭᱟᱜ ᱠᱟᱱᱟ, ᱨᱟᱹᱥᱠᱟᱹ ᱠᱚᱛᱮ ᱵᱟᱲᱟᱭ ᱠᱮᱜ ᱟᱢ ᱡᱮ ᱟᱢ ᱵᱟᱹᱦᱩᱧ ᱵᱮᱱᱟᱜ ᱞᱟᱹᱜᱤᱫ ᱤᱧ᱾ ᱚ, ᱚᱱᱟ ᱫᱚ ᱨᱟᱹᱥᱠᱟᱹ ᱛᱮ ᱢᱟᱱᱮ ᱴᱷᱤᱠᱟᱹ ᱵᱟᱢ ᱴᱷᱤᱠᱟᱹ᱾ ᱠᱷᱩᱵ ᱨᱟᱹᱥᱠᱟᱹ, ᱦᱮᱸ? ᱦᱳᱭ᱾ ᱭᱟ, ᱩᱱ ᱫᱤᱱ ᱯᱚᱨᱮ ᱪᱟᱱᱥ ᱛᱚ, ᱦᱮᱸ? ᱦᱳᱭ᱾ ᱚᱱᱟ ᱠᱷᱟᱹᱛᱤᱨ ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ, ᱪᱮᱫ ᱠᱚ ᱞᱟᱹᱭᱟᱢ ᱠᱟᱱᱟ᱾ ᱞᱩᱥᱠᱤ, ᱞᱩᱥᱠᱤ᱾ ᱛᱤᱸᱜᱩ ᱞᱮᱢ, ᱛᱤᱸᱜᱩ ᱞᱮᱢ᱾ ᱯᱩᱨᱟᱹ ᱠᱚᱱᱯᱷᱟᱨᱢ ᱠᱟᱛᱷᱟ ᱵᱟᱲᱟᱭ ᱜᱮᱭᱟᱢ? ᱦᱳᱭ᱾ ᱦᱟᱱᱮ ᱡᱮ ᱢᱤᱫᱴᱟᱝ ᱛᱟᱞᱮ ᱫᱟᱨᱮ, ᱨᱟᱹᱯᱩᱫ ᱛᱟᱞᱮ ᱫᱟᱨᱮ, ᱚᱸᱰᱮ ᱞᱟᱝ ᱧᱟᱯᱟᱢᱟ, ᱦᱮᱸ? ᱦᱚᱸ, ᱦᱚᱸ᱾ ᱥᱚᱡᱽ ᱵᱚᱡᱽ ᱠᱟᱛᱮᱢ ᱦᱤᱡᱩᱜᱼᱟ, ᱦᱚᱸ᱾ ᱜᱷᱮᱸᱴ ᱢᱚᱴ ᱠᱚᱢ ᱥᱟᱢᱵᱟᱣ ᱛᱟᱢᱟ, ᱵᱩᱡᱷᱟᱹᱣ? ᱟᱫᱚ ᱯᱟᱨᱚᱢ ᱩᱛᱟᱹᱨ ᱢᱤᱭᱟᱹᱧ ᱵᱟᱲᱟᱭ ᱠᱟᱜᱼᱟ᱾ ᱭᱟ, ᱯᱩᱨᱟᱹ ᱟᱹᱰᱤ ᱦᱮᱞᱯ ᱜᱮ ᱧᱮᱞ ᱠᱮᱫ ᱢᱮ ᱦᱳᱥᱴᱮᱞ ᱠᱷᱚᱱ ᱚᱰᱚᱠ ᱮᱱ ᱠᱷᱟᱱ ᱚᱲᱟᱜ᱾ ᱦᱳᱭ᱾ ᱢᱟ, ᱦᱮᱸ? ᱟᱞᱚᱢ ᱟᱹᱲᱤᱥᱚᱜᱼᱟ, ᱟᱹᱰᱤ ᱨᱟᱹᱥᱠᱟᱹ ᱨᱮᱜᱮ ᱛᱟᱦᱮᱱ ᱢᱮ᱾ ᱦᱚᱸ᱾ ᱟᱨ ᱧᱮᱞ ᱢᱮ, ᱚᱛ ᱠᱚᱢ ᱞᱮᱵᱮᱫ ᱧᱟᱢᱟ ᱥᱮ ᱵᱟᱝᱟ, ᱟᱹᱰᱤ ᱨᱟᱹᱥᱠᱟᱹᱢ ᱵᱩᱡᱷᱟᱹᱣᱟ, ᱤᱧ ᱡᱟᱦᱟᱸᱧ ᱯᱚᱨᱚᱵᱽ ᱠᱮᱫ ᱢᱮᱭᱟ᱾ ᱵᱟᱹᱭ ᱵᱟᱹᱭ ᱛᱮ ᱛᱟᱲᱟᱢ ᱠᱟᱛᱮ ᱪᱟᱞᱟᱜ ᱢᱮ᱾ ᱦᱚᱸ᱾ ᱦᱚᱸ, ᱢᱟ, ᱵᱟᱭ, ᱦᱮᱸ? ᱦᱚᱸ, ᱵᱟᱭ᱾ ᱧᱟᱯᱟᱢ ᱜᱮᱭᱟᱞᱟᱝ᱾ ᱦᱚᱸ᱾ ᱚᱠᱟᱨᱮ, ᱚᱠᱟᱨᱮ ᱪᱤᱞᱤ? ᱮ ᱵᱟᱹᱵᱩ, ᱟᱢ ᱜᱮ ᱵᱟ, ᱢᱟᱥᱮ, ᱢᱟᱥᱮ, ᱡᱟᱹᱯᱤᱫ ᱠᱚᱢ᱾ ᱟᱹᱰᱤ, ᱟᱹᱰᱤ, ᱟᱹᱰᱤ ᱡᱳᱨᱤᱧ ᱞᱟᱸᱜᱟᱭᱮᱱᱟ, ᱭᱳ᱾ ᱩᱯᱷ᱾ ᱟᱫᱚ ᱚᱠᱟ ᱠᱷᱚᱱ ᱚᱱᱠᱟ ᱫᱚᱢ ᱫᱟᱹᱲ ᱟᱠᱟᱫ ᱛᱮ ᱚᱱᱠᱟ ᱫᱚᱢ ᱞᱟᱸᱜᱟ ᱪᱟᱵᱟᱭᱮᱱᱟ ᱵᱟᱹᱵᱩ? ᱦᱟᱱᱛᱮ ᱱᱟᱛᱮ ᱠᱷᱚᱱ, ᱭᱳ᱾ ᱦᱟᱱᱛᱮ ᱱᱟᱛᱮ ᱠᱷᱚᱱ᱾ ᱳᱭ, ᱳᱭ, ᱡᱟᱹᱯᱤᱫ ᱫᱚ ᱵᱟᱝ᱾ ᱟᱨᱮ, ᱡᱟᱹᱯᱤᱫ ᱦᱚᱪᱚᱣᱟᱹᱧ ᱯᱮ ᱥᱩᱠ ᱛᱮ ᱵᱩᱰᱷᱤ ᱮᱨᱟ᱾ ᱟᱭᱳ, ᱟᱭᱳ, ᱚᱱᱟ, ᱟᱭᱳ, ᱮ ᱵᱟᱹᱵᱩ, ᱮ ᱵᱟᱹᱵᱩ, ᱦᱟᱹᱱᱤ ᱯᱟᱨᱠᱚᱢ ᱠᱚᱴᱷᱮ ᱨᱮᱢᱟ ᱪᱩᱲᱤᱱ ᱮ ᱫᱩᱲᱩᱵ ᱟᱠᱟᱫ ᱞᱟᱝ ᱫᱚ, ᱟᱭᱳ, ᱟᱭᱳ᱾ ᱮ, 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 ᱛᱷᱤᱨᱩ ᱢᱮᱥᱮ, ᱛᱷᱤᱨᱩ ᱢᱮᱥᱮ, ᱪᱩᱲᱤᱱ ᱫᱚ ᱵᱟᱝ ᱠᱟᱱᱟ, ᱟᱢ ᱫᱚ ᱦᱚᱲ ᱠᱚᱢ ᱫᱟᱹᱲ ᱡᱟᱣᱨᱟ ᱦᱚᱪᱚ ᱠᱚᱣᱟ, ᱪᱩᱲᱤᱱ ᱫᱚ ᱵᱟᱝ ᱠᱟᱱᱟ᱾ ᱟᱫᱚ ᱪᱤᱞᱤ ᱠᱟᱱᱟ ᱵᱟᱹᱵᱩ? ᱭᱟ, ᱪᱤᱞᱤ ᱵᱟᱝ, ᱦᱮᱡ ᱞᱮᱱ ᱢᱮ ᱱᱟᱠᱷᱟ ᱛᱮ, ᱵᱟᱭ ᱪᱤᱠᱟᱹ ᱢᱮᱭᱟ, ᱱᱟᱰᱮ ᱦᱮᱡ ᱞᱮᱱ ᱢᱮ, ᱦᱮᱡ ᱞᱮᱱ ᱢᱮ᱾ ᱵᱟᱭ ᱪᱤᱠᱟᱹᱧᱟ? ᱮ, ᱱᱚᱰᱮ ᱫᱩᱲᱩᱵ ᱢᱮᱥᱮ, ᱵᱟᱭ ᱪᱤᱠᱟᱹ ᱢᱮᱭᱟ, ᱱᱚᱰᱮ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱟᱭᱳ᱾ ᱟᱢ ᱛᱟᱞᱟ ᱨᱮ ᱫᱩᱲᱩᱵ ᱢᱮ᱾ ᱦᱮᱸ, ᱩᱱᱤ ᱟᱹᱰᱤ ᱡᱳᱨᱮ ᱪᱚᱢᱠᱟᱣ ᱜᱚᱫᱚᱜ ᱜᱮᱭᱟ, ᱵᱟᱲᱟᱭ ᱜᱮᱭᱟ᱾ ᱵᱩᱰᱷᱤ ᱮᱨᱟ ᱠᱟᱛᱷᱟ, ᱟᱞᱚᱢ ᱨᱚᱲᱟ᱾ ᱨᱚᱲ ᱠᱚᱦᱚᱸᱭ ᱵᱟᱲᱟᱭ ᱜᱮᱭᱟ᱾ ᱦᱳᱭ, ᱟᱫᱚᱧ ᱞᱟᱹᱭᱮᱫ ᱪᱚᱭ᱾ ᱦᱮᱸ᱾ ᱟᱫᱚ ᱦᱟᱱᱮ ᱡᱮᱢ ᱮᱜᱮᱨ ᱞᱤᱫᱤᱧ ᱫᱚ, ᱵᱩᱡᱷᱟᱹᱣ? ᱪᱮᱫ ᱤᱧ ᱮᱜᱮᱨ ᱠᱮᱫ? ᱟᱫᱚ ᱦᱟᱱᱮᱢ ᱞᱟᱹᱭᱟ, ᱵᱟᱯᱞᱟ ᱦᱚᱸ ᱵᱟᱢ ᱫᱟᱲᱮᱭᱟᱜᱼᱟ, ᱪᱮᱫ ᱦᱚᱸ ᱵᱟᱝᱟ, ᱵᱩᱡᱷᱟᱹᱣ ᱠᱮᱫᱟᱢ? ᱟᱫᱚ ᱚᱱᱟ ᱠᱷᱟᱹᱛᱤᱨ ᱜᱮ ᱛᱟᱭᱚᱢ ᱫᱚ ᱵᱟᱹᱦᱩᱧ ᱟᱹᱜᱩ ᱠᱮᱫᱮᱭᱟ᱾ ᱟᱪᱪᱷᱟ, ᱵᱟᱹᱦᱩ ᱠᱟᱱᱟᱭ ᱛᱚᱵᱮ? ᱦᱳᱭ, ᱟᱢ ᱫᱚ ᱠᱷᱟᱹᱞᱤ ᱵᱚᱨᱚ ᱜᱚᱫᱚᱜ ᱠᱟᱱᱟᱢ᱾ ᱮ ᱵᱟᱹᱵᱩ, ᱵᱟᱹᱦᱩ, ᱦᱳᱭ᱾ ᱱᱟᱯᱟᱭ ᱪᱚᱨᱚᱠ ᱠᱩᱲᱤ ᱜᱤᱫᱽᱨᱟᱹ᱾ ᱦᱳᱭ᱾ ᱮ ᱵᱟᱹᱵᱩ᱾ ᱦᱮᱸ᱾ ᱮ ᱵᱟᱹᱵᱩ, ᱟᱫᱚ ᱪᱮᱫ ᱢᱟᱥᱮᱧ ᱞᱟᱹᱭᱮᱜᱼᱟ? ᱟᱫᱚ ᱟᱢ ᱫᱟᱫᱟᱣᱟᱜ ᱠᱟᱛᱷᱟ ᱜᱤᱧ ᱩᱭᱦᱟᱹᱨᱚᱜ ᱠᱟᱱᱟ᱾ ᱦᱮᱸ᱾ ᱢᱟᱥᱮ, ᱟᱫᱚ ᱟᱢ ᱢᱟᱢ ᱟᱡ ᱛᱟᱦᱮᱱ ᱛᱩᱞᱩᱡ ᱮᱢ ᱵᱟᱯᱞᱟᱭᱮᱱ ᱫᱚ ᱵᱟᱹᱵᱩ᱾ ᱚ ᱦᱚᱸ᱾ ᱟᱫᱚ ᱟᱢ ᱫᱟᱫᱟ ᱢᱟ ᱢᱟᱥᱮ ᱛᱟᱲᱟᱢ ᱜᱟᱲᱮ ᱛᱟᱦᱮᱸ ᱩᱛᱟᱹᱨᱚᱜ ᱠᱟᱱ ᱫᱚᱭ᱾ ᱩᱱᱤ ᱛᱟᱦᱮᱸ ᱦᱚᱪᱚᱣᱟᱱ᱾ ᱤᱧ ᱫᱚ ᱚᱱᱟ ᱪᱮᱫ ᱦᱚᱸ ᱵᱟᱹᱧ ᱵᱟᱲᱟᱭᱟ᱾ ᱩᱱᱤ ᱵᱟᱭ ᱵᱟᱯᱞᱟᱜᱼᱟ ᱢᱮᱱᱛᱮ ᱤᱧ ᱵᱟᱹᱧ ᱵᱟᱯᱞᱟᱜᱼᱟ ᱥᱮ? ᱤᱧᱟᱜ ᱫᱚ ᱛᱩᱞᱩᱜ ᱠᱟᱱᱟ᱾ ᱵᱚᱦᱚᱜ ᱱᱚᱣᱟ ᱵᱟᱢ ᱧᱮᱞᱮᱫᱼᱟ? ᱨᱟᱹᱜᱤ ᱛᱮ ᱤᱭᱟᱹ ᱪᱟᱵᱟᱭᱮᱱᱟ᱾ ᱟᱨ ᱤᱧ ᱫᱟᱫᱟ, ᱩᱱᱤ ᱫᱚ ᱵᱟᱞᱮ ᱯᱩᱥᱤ ᱞᱮᱠᱟ ᱚᱱᱠᱟ ᱡᱮᱨᱮᱲ ᱠᱟᱜ ᱛᱟᱭᱟ᱾ ᱨᱟᱹᱜᱤ ᱜᱤᱧ ᱵᱩᱡᱷᱟᱹᱣ ᱪᱟᱵᱟ᱾ ᱟᱫᱚ ᱨᱟᱹᱜᱤ ᱛᱮ ᱟᱹᱜᱩ ᱩᱛᱟᱹᱨᱟᱜ ᱞᱟᱝᱟ ᱵᱟᱝ? ᱦᱳᱭ, ᱟᱫᱚ ᱟᱡ ᱵᱟᱭ ᱵᱟᱯᱞᱟᱜᱼᱟ, ᱤᱧ ᱦᱚᱸ ᱵᱟᱹᱧ ᱵᱟᱯᱞᱟᱜᱼᱟ᱾ ᱮ ᱵᱟᱹᱵᱩ, ᱦᱳᱭ᱾ ᱤᱧᱟᱜ ᱢᱚᱱᱮ ᱟᱨ ᱤᱧ ᱫᱟᱫᱟᱣᱟᱜ ᱢᱚᱱᱮ, ᱤᱧ ᱫᱚ ᱵᱟᱹᱧ ᱠᱩᱥᱤᱭᱟᱜᱼᱟ ᱚᱱᱟ᱾ ᱵᱟᱝ ᱥᱚᱢᱟᱱᱚᱜ ᱠᱟᱱ ᱛᱟᱵᱤᱱᱟ᱾ ᱵᱟᱭ ᱥᱚᱢᱟᱱᱚᱜ ᱠᱟᱱᱟ᱾ ᱟᱹᱜᱩ ᱠᱟᱫᱮᱭᱟᱹᱧ ᱛᱤᱱ ᱪᱚᱨᱚᱠ, ᱵᱟᱭᱟ᱾ ᱧᱮᱞᱮᱢ ᱫᱚ, ᱠᱩᱥᱤᱭᱟᱜ᱾ ᱮ ᱵᱟᱹᱵᱩ, ᱟᱫᱚ ᱟᱹᱜᱩ ᱢᱟᱢ ᱟᱹᱜᱩᱣᱟᱜ ᱞᱟᱝᱟ, ᱟᱫᱚ ᱡᱟᱹᱛᱤ ᱯᱟᱹᱨᱤᱥ ᱠᱚᱜᱮ ᱚᱠᱟ ᱞᱮᱠᱟ, ᱪᱮᱫ ᱛᱟᱭ ᱧᱩᱛᱩᱢ, ᱚᱠᱟ ᱠᱷᱚᱱᱮᱢ ᱟᱹᱜᱩ ᱠᱮᱫᱮᱭᱟ, ᱚᱱᱟ ᱠᱚᱦᱚᱸ ᱵᱟᱲᱟᱭ ᱫᱚᱨᱠᱟᱨ ᱵᱟᱹᱵᱩ᱾ ᱢᱮᱥᱟᱜ ᱛᱟᱵᱚᱱ ᱠᱷᱟᱱ ᱡᱟᱹᱛᱤ, ᱚᱱᱟ ᱢᱟ ᱵᱟᱝ ᱜᱟᱱᱚᱜᱼᱟ᱾ ᱦᱳᱭ, ᱦᱳᱭ, ᱦᱳᱭ᱾ ᱮ ᱢᱟᱭᱟ, ᱤᱧ ᱟᱭᱳ ᱴᱷᱮᱱ ᱞᱟᱹᱭ ᱢᱮ ᱪᱤᱞᱤ ᱟᱯᱮ, ᱵᱟᱲᱟᱭ᱾ ᱟᱢᱟᱜ ᱢᱚᱪᱟ ᱛᱮ ᱞᱟᱹᱭ ᱢᱮ, ᱵᱟᱠᱷᱟᱱ ᱞᱮ ᱠᱩᱸᱫᱤ ᱜᱮᱭᱟ ᱪᱮᱛᱟ᱾ ᱵᱟᱲᱟᱭ᱾ ᱞᱟᱹᱭ ᱢᱮ, ᱟᱞᱚᱢ ᱵᱚᱨᱚᱜᱼᱟ᱾ ᱟᱹᱰᱤ ᱵᱮᱥ ᱟᱭᱳ ᱠᱟᱱ ᱛᱤᱧᱟᱭ᱾ ᱞᱟᱹᱭᱟᱭ ᱢᱮ, ᱞᱟᱹᱭᱟᱭ ᱢᱮ, ᱪᱤᱞᱤ ᱟᱯᱮ? ᱴᱩᱰᱩ ᱛᱚᱯᱮᱭᱟ᱾ ᱜᱩᱦᱟᱹᱢ ᱧᱮᱞᱟ ᱦᱟᱸᱜ᱾ ᱞᱟᱹᱭ ᱢᱮ᱾ ᱮᱭᱳ, ᱧᱩᱛᱩᱢ ᱛᱟᱹᱞᱤᱧ ᱫᱚ ᱞᱩᱥᱠᱤ, ᱟᱨ ᱡᱟᱹᱛᱤ ᱛᱟᱞᱮ ᱫᱚ ᱴᱩᱰᱩ, ᱟᱨ ᱚᱲᱟᱜ ᱛᱟᱞᱮ ᱫᱚ ᱡᱟᱢᱲᱩ ᱜᱷᱩᱴᱩ᱾ ᱛᱤᱸᱜᱩ ᱞᱮᱱ᱾ ᱭᱟ, ᱚᱸᱰᱮ ᱵᱟᱢ ᱧᱮᱞᱟ, ᱩᱱᱤ ᱪᱤᱞᱤᱧ ᱟᱹᱜᱩ ᱠᱟᱛᱮ ᱫᱚ ᱟᱢ ᱫᱚ ᱠᱷᱟᱹᱞᱤ ᱡᱚᱛᱚ ᱱᱚᱣᱟ ᱡᱮᱨᱮᱲ ᱤᱫᱤ ᱠᱮᱫᱮᱭᱟᱢ ᱠᱷᱟᱹᱞᱤ᱾ ᱞᱩᱥᱠᱤ ᱫᱚ ᱱᱚᱰᱮ ᱫᱚ ᱪᱤᱠᱟᱹᱭ? ᱞᱩᱥᱠᱤ? ᱦᱮᱸ? ᱮ ᱵᱟᱹᱵᱩ, ᱱᱩᱭ ᱫᱚ ᱦᱚᱯᱚᱱ ᱵᱟᱹᱵᱩ ᱵᱟᱹᱦᱩᱭ ᱟᱹᱜᱩ ᱠᱟᱫᱮᱭᱟ᱾ ᱵᱟᱝᱟ ᱭᱳ, ᱵᱟᱢ ᱵᱟᱲᱟᱭᱟ, ᱱᱩᱭ ᱫᱚ ᱞᱩᱥᱠᱤ ᱥᱟᱹᱜᱟᱹᱭ ᱨᱮᱫᱚ ᱦᱟᱸᱜ ᱞᱩᱥᱠᱤ ᱜᱮ ᱛᱟᱭ ᱧᱩᱛᱩᱢ, ᱱᱤᱛ ᱜᱮ ᱞᱟᱹᱭᱟᱹᱧ ᱠᱟᱱ ᱛᱟᱦᱮᱸ ᱵᱟᱹᱵᱩ᱾ ᱵᱟᱝᱟ, ᱚᱱᱟ ᱫᱚ ᱵᱟᱝᱟ, ᱥᱟᱹᱜᱟᱹᱭ ᱨᱮᱫᱚ ᱤᱨᱤᱞᱤᱧ ᱠᱩᱲᱤ ᱦᱩᱭᱩᱜᱼᱟ᱾ ᱤᱨᱤᱞ ᱢᱮ ᱠᱩᱲᱤ᱾ ᱦᱳᱭ᱾ ᱵᱟᱭᱜᱟ᱾ ᱮᱭᱳ, ᱮᱭᱳ, ᱱᱚᱛᱮ ᱦᱤᱡᱩᱜ ᱢᱮ᱾ ᱮᱭᱳ, ᱤᱧ ᱦᱚᱧ ᱟᱹᱜᱩ ᱩᱛᱟᱹᱨ ᱠᱟᱫᱮᱭᱟ᱾ ᱚ, ᱟᱢ ᱦᱚᱸᱢ ᱟᱹᱜᱩ ᱩᱛᱟᱹᱨ ᱠᱟᱫᱮᱭᱟ? ᱦᱮᱸ᱾ ᱟᱢᱟᱜ ᱦᱚᱸ ᱡᱮᱦᱮᱛᱩ ᱛᱩᱞ ᱟᱠᱟᱱ ᱛᱟᱢᱟ᱾ ᱪᱮᱫ? ᱵᱚᱦᱚᱜ ᱩᱵ ᱨᱟᱹᱜᱤ ᱛᱮ ᱛᱩᱞᱮᱱ ᱛᱟᱢ ᱛᱮᱢ ᱟᱹᱜᱩ ᱠᱮᱫᱮᱭᱟ᱾ ᱛᱚᱵᱮ ᱟᱢ ᱫᱚ ᱠᱷᱟᱹᱞᱤ ᱵᱟᱹᱵᱩᱣᱟᱜ ᱜᱮ ᱛᱩᱞᱩᱜᱼᱟ᱾ ᱦᱳᱭ᱾ ᱤᱧ ᱦᱚᱸ ᱨᱟᱹᱜᱤ ᱛᱮ ᱛᱩᱞᱮᱱ ᱛᱤᱧ ᱛᱮ ᱡᱟᱦᱟᱸ ᱞᱮᱠᱟᱢ ᱮᱜᱮᱨ ᱞᱮᱫᱼᱟ, ᱚᱱᱟ ᱠᱷᱟᱹᱛᱤᱨ ᱤᱧ ᱟᱹᱜᱩ ᱩᱛᱟᱹᱨ ᱠᱮᱫᱮᱭᱟ᱾ ᱟᱫᱚ ᱮ ᱵᱟᱹᱵᱩ, ᱵᱟᱹᱧ ᱵᱩᱡᱷᱟᱹᱣ ᱫᱟᱲᱮᱭᱟᱜ ᱠᱟᱱᱟ ᱢᱟᱥᱮ᱾ ᱞᱮᱰᱷᱟ, ᱟᱢ ᱦᱚᱸᱢ ᱟᱹᱜᱩ ᱟᱫᱚ, ᱟᱫᱚ ᱟᱢ ᱟᱹᱜᱩᱭ ᱠᱟᱱᱟ ᱵᱟᱢ ᱞᱟᱹᱭᱟ, ᱤᱧᱤᱧ ᱟᱹᱜᱩ ᱠᱮᱫᱮᱭᱟ, ᱭᱟ, ᱢᱤᱫ ᱮᱠᱞᱟ ᱟᱹᱜᱩ ᱠᱮᱫ᱾ ᱭᱟ, ᱟᱢᱮᱢ ᱟᱹᱜᱩ ᱠᱷᱟᱱ ᱫᱚ ᱤᱧ ᱪᱮᱫᱟᱜ ᱤᱧ ᱟᱹᱜᱩ ᱠᱮᱭᱟ? ᱭᱟ, ᱟᱢ ᱫᱚ ᱩᱱ ᱫᱤᱱ ᱠᱚ ᱮᱜᱮᱨ ᱠᱮᱫ ᱢᱮᱭᱟ, ᱟᱢ ᱢᱟᱲᱟᱝ ᱵᱟᱢ ᱪᱟᱞᱟᱣ ᱟᱫᱚ ᱤᱧ ᱟᱹᱜᱩ ᱦᱤᱞᱳᱜ ᱜᱮ ᱟᱢ ᱦᱚᱸ᱾ ᱭᱟ, ᱤᱧ ᱠᱚ ᱮᱜᱮᱨ ᱠᱤᱫᱤᱧ ᱫᱚ᱾ ᱤᱧ ᱦᱚᱸ ᱮᱜᱮᱨ ᱠᱤᱫᱤᱧ ᱫᱚ᱾ ᱤᱧ ᱫᱚ ᱠᱷᱩᱵ ᱟᱹᱲᱤᱥ ᱠᱷᱟᱹᱛᱤᱨ ᱜᱮᱧ ᱟᱹᱜᱩ ᱠᱮᱫᱮᱭᱟ᱾ ᱭᱟ, ᱤᱧ ᱫᱚ ᱵᱟᱠᱷᱟᱡ ᱤᱧ ᱟᱹᱜᱩ ᱠᱮᱫᱮᱭᱟ, ᱱᱩᱭᱤᱧ ᱟᱹᱜᱩ ᱠᱮᱫᱮᱭᱟ᱾ ᱦᱮᱸ᱾ ᱭᱟ, ᱤᱧᱟᱜ ᱱᱟᱹᱭᱦᱟᱹᱨ ᱠᱷᱚᱡ ᱜᱮ ᱱᱩᱭᱮᱢ ᱟᱹᱜᱩ ᱠᱮᱫᱮᱭᱟ᱾ ᱦᱟᱯᱮ ᱛᱷᱤᱨᱚᱜ ᱟᱫᱚ ᱚᱠᱟ ᱠᱷᱚᱱᱤᱧ ᱤᱧ ᱫᱚ ᱪᱟᱞᱟᱜ ᱫᱮ᱾ ᱧᱮᱞᱟᱢ ᱱᱟᱜ, ᱧᱮᱞᱟᱢ ᱱᱟᱜ, ᱫᱷᱤᱨᱤ ᱵᱟᱝ ᱟᱭᱳ᱾ ᱛᱷᱤᱨᱚᱜ ᱵᱮᱱ, ᱛᱷᱤᱨᱚᱜ ᱵᱮᱱ᱾ ᱟᱢ ᱪᱮᱫ ᱮᱢ ᱞᱟᱹᱭᱮᱜᱼᱟ ᱱᱩᱭ ᱫᱚ ᱤᱨᱤᱞ ᱢᱮ ᱠᱩᱲᱤ? ᱮᱭᱳ, ᱠᱟᱛᱷᱟ ᱵᱩᱡᱷᱟᱹᱣ ᱢᱮ, ᱵᱩᱡᱷᱟᱹᱣ᱾ ᱦᱮᱸ᱾ ᱪᱮᱫ ᱤᱧ ᱢᱮᱛᱟᱢᱟ? ᱪᱮᱫ? ᱦᱟᱯᱮ, ᱤᱧ ᱫᱚ ᱵᱟᱹᱧ ᱵᱩᱡᱷᱟᱹᱣ ᱫᱟᱲᱮᱭᱟᱢᱟ᱾ ᱞᱟᱹᱭᱟᱭ ᱢᱮᱥᱮ᱾ ᱮᱭᱳ, ᱟᱹᱞᱤᱧ ᱫᱚ ᱵᱟᱨ ᱵᱚᱭᱦᱟ ᱟᱹᱞᱤᱧ, ᱟᱨ ᱱᱩᱭ ᱫᱚ ᱦᱩᱭᱩᱜ ᱠᱟᱱᱟᱭ ᱵᱚᱠᱚᱧ ᱠᱩᱲᱤ ᱠᱟᱱᱟᱭ᱾ ᱟᱪᱪᱷᱟ, ᱟᱹᱵᱤᱱ ᱵᱟᱱᱟᱨ ᱵᱚᱭᱦᱟ ᱠᱚ? ᱦᱳᱭ᱾ ᱟᱫᱚ ᱟᱹᱞᱤᱧ ᱢᱟ ᱦᱚᱯᱚᱱ ᱢᱮ ᱥᱟᱞᱟᱜ ᱨᱚᱯᱚᱲ ᱠᱟᱛᱮ ᱞᱤᱧ ᱦᱮᱡ ᱮᱱᱟ᱾ ᱦᱮᱸ᱾ ᱟᱫᱚ ᱱᱩᱭ ᱱᱚᱰᱮ ᱫᱟᱹᱲ ᱦᱤᱡᱩᱜᱼᱟ ᱢᱮᱱᱛᱮ ᱚᱠᱚᱭ ᱵᱟᱰᱟᱭ ᱞᱮᱜᱼᱟ? ᱚᱠᱚᱭ ᱵᱟᱰᱟᱭᱟ? ᱟᱹᱠᱤᱱ ᱠᱤᱱ ᱦᱮᱡ ᱠᱚᱜᱼᱟ, ᱵᱟᱠᱷᱟᱡ ᱟᱹᱞᱤᱧ ᱞᱤᱧ ᱦᱮᱡ ᱠᱚᱜᱼᱟ᱾ ᱮ ᱵᱤᱴᱤ, ᱟᱢ ᱫᱚ ᱵᱟᱢ ᱵᱟᱰᱟᱭᱟ, ᱟᱢ ᱫᱚ ᱟᱢ ᱛᱮᱧᱟᱝ ᱥᱟᱞᱟᱜ ᱮ ᱨᱚᱯᱚᱲ ᱠᱟᱱᱟ ᱢᱮᱱᱛᱮ ᱦᱤᱡᱩᱜ? ᱤᱧ ᱫᱚ ᱵᱟᱹᱧ ᱵᱟᱰᱟᱭ ᱠᱮᱜᱼᱟ, ᱡᱩᱫᱤ ᱵᱟᱰᱟᱭ ᱠᱮᱜᱼᱟ ᱠᱚ, ᱤᱧ ᱪᱮᱫᱟᱜ ᱤᱧ ᱦᱮᱡ ᱠᱚᱜᱼᱟ ᱱᱩᱭ ᱴᱷᱮᱱ ᱫᱚ? ᱮᱱᱟᱱ ᱢᱟ ᱢᱮᱴᱨᱤᱠ ᱯᱚᱨᱤᱠᱠᱷᱟ ᱱᱤᱭᱟᱹ ᱡᱮᱠᱷᱟ ᱜᱮᱞᱮ ᱮᱢ ᱟᱠᱟᱫ ᱢᱮᱭᱟ, ᱪᱮᱫ ᱫᱚᱨᱠᱟᱨ ᱫᱟᱹᱲ ᱦᱮᱡ ᱜᱚᱫ ᱟᱠᱟᱱᱟ? ᱦᱳᱭ᱾ ᱡᱟᱶᱟᱭᱚᱜ ᱥᱟᱱᱟ ᱞᱤᱫᱤᱧ ᱛᱤᱧ ᱫᱟᱹᱲ ᱦᱮᱡ ᱮᱱᱟ᱾ ᱟᱹᱰᱤ ᱯᱟᱣᱟᱨ ᱫᱚ᱾ ᱟᱡ ᱫᱚ ᱵᱟᱭ ᱵᱟᱱᱟᱨ ᱜᱮ ᱯᱟᱣᱟᱨ ᱫᱚ᱾ ᱵᱟᱭᱟ᱾ ᱟᱢ ᱢᱟᱱᱟᱢ ᱞᱟᱹᱭᱟᱫ ᱫᱤᱧᱟ, ᱟᱨ ᱢᱤᱫ ᱵᱚᱪᱷᱚᱨ ᱯᱚᱨᱮᱢ ᱡᱟᱶᱟᱭᱚᱜᱼᱟ, ᱱᱤᱛᱚᱜ ᱫᱚ ᱱᱚᱰᱮ ᱪᱮᱫ ᱮᱢ ᱫᱟᱹᱲ ᱦᱮᱡ ᱟᱠᱟᱱᱟ? ᱟᱫᱚ ᱡᱟᱶᱟᱭ ᱚᱱᱟᱧ ᱞᱟᱹᱭᱟᱫ ᱢᱮᱭᱟ ᱢᱮᱱᱛᱮ ᱟᱢ ᱢᱟᱢ ᱫᱟᱹᱲ ᱦᱤᱡᱩᱜ ᱟᱢ ᱥᱮ? ᱦᱟᱯᱮ, ᱛᱷᱤᱨ ᱞᱮᱱ ᱯᱮ, ᱦᱟᱯᱮ᱾ ᱵᱟᱰᱟᱭ ᱞᱮᱜᱼᱟ ᱥᱮ ᱱᱟ? ᱦᱳᱭ, ᱛᱷᱤᱨ ᱞᱮᱱ, ᱦᱟᱯᱮ, ᱦᱟᱯᱮ, ᱛᱷᱤᱨ ᱞᱮᱱ ᱯᱮ, ᱤᱧ ᱢᱟᱱᱮ ᱚᱠᱟ ᱥᱟᱹᱜᱟᱹᱭ ᱛᱮ ᱪᱮᱫ ᱞᱮᱠᱟᱧ ᱦᱚᱦᱚᱭᱟ ᱵᱟᱹᱧ ᱴᱷᱤᱠᱟ, ᱟᱢ ᱢᱟ ᱞᱟᱹᱲᱦᱟᱹᱭ ᱦᱚᱦᱚᱣᱟᱢ ᱠᱟᱱᱟ᱾ ᱦᱚᱸ᱾ ᱟᱨ ᱱᱩᱭ ᱢᱟᱧ ᱦᱚᱦᱚᱭ ᱛᱟᱦᱮᱸᱜᱼᱟ ᱞᱩᱪᱠᱤ᱾ ᱦᱚᱸ᱾ ᱟᱨ ᱱᱤᱛ ᱦᱚᱸ ᱞᱩᱪᱠᱤᱧ ᱦᱚᱦᱚᱭ ᱛᱟᱦᱮᱸᱜ᱾ ᱵᱟᱝᱟ, ᱵᱟᱹᱦᱩ᱾ ᱚᱠᱟᱨᱮ ᱞᱩᱪᱠᱤᱢ ᱦᱚᱦᱚᱭᱟ? ᱟᱫᱚ ᱦᱟᱯᱮ, ᱢᱤᱫᱴᱤᱡ ᱵᱚᱱ ᱨᱚᱯᱚᱲ ᱞᱮᱱ ᱜᱮ ᱱᱤᱛ᱾ ᱧᱩᱛᱩᱢ ᱜᱮᱠᱚᱢ ᱤᱭᱟᱹᱭᱮᱫ ᱫᱚ ᱵᱟᱢ᱾ ᱭᱟ, ᱱᱤᱛᱚᱜ ᱫᱚ ᱦᱟᱯᱮ, ᱡᱟᱸᱜᱟ ᱠᱚ ᱟᱹᱣᱨᱤ ᱟᱹᱨᱩᱵ ᱵᱚᱱᱟᱭ ᱟᱭᱳ, ᱱᱤᱛ ᱫᱚ ᱦᱟᱯᱮ, ᱠᱟᱹᱴᱤᱡ ᱵᱚᱱ ᱨᱚᱯᱚᱲ ᱪᱷᱤᱸᱰᱟᱹᱣ ᱞᱮᱱ ᱜᱮ᱾ ᱵᱮᱥ ᱴᱷᱤᱠ, ᱦᱮᱸ᱾ ᱦᱟᱯᱮ, ᱱᱤᱛ ᱫᱚ ᱦᱟᱸᱜ ᱡᱟᱸᱜᱟ ᱠᱟᱹᱢᱤ ᱠᱚ ᱟᱹᱣᱨᱤ ᱦᱩᱭᱩᱜᱼᱟ ᱥᱮ? ᱵᱟᱝ᱾ ᱱᱤᱛ ᱫᱚ ᱦᱟᱯᱮ, ᱵᱚᱦᱚᱜ ᱠᱟᱹᱢᱤ ᱛᱮ ᱥᱟᱵ ᱦᱟᱛᱟᱲ, ᱥᱟᱵ ᱦᱟᱛᱟᱲᱮ ᱠᱟᱹᱱᱟᱹᱧ, ᱦᱟᱯᱮ, ᱦᱟᱯᱮ, ᱱᱚᱰᱮ ᱞᱩᱪᱠᱤ ᱛᱤᱸᱜᱩ ᱞᱮᱱ᱾ ᱟᱹᱞᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱦᱮᱸ᱾ ᱦᱮᱸ᱾ ᱱᱩᱭ ᱢᱟ ᱟᱡ ᱫᱟᱹᱭ ᱠᱟᱱᱟ, ᱦᱮᱸ? ᱦᱮᱸ᱾ ᱟᱪᱪᱷᱟ, ᱱᱩᱭ ᱤᱧᱤᱧ ᱵᱟᱯᱞᱟᱭᱮᱱᱟ, ᱦᱮᱸ? ᱤᱧ ᱫᱩᱧ ᱜᱟᱱᱚᱜᱼᱟ? ᱦᱟᱯᱮ, ᱱᱩᱭ ᱟᱹᱜᱩ ᱠᱮᱫᱮᱭᱟᱹᱧ ᱚᱲᱟᱜ ᱛᱮ ᱫᱷᱚᱨᱟ ᱡᱚ, ᱦᱮᱸ? ᱱᱚᱰᱮ᱾ ᱪᱤᱞᱤᱭᱟᱭᱟᱢ ᱱᱩᱭ? ᱵᱟᱹᱦᱩ᱾ ᱵᱟᱹᱦᱩ, ᱦᱤᱞᱤᱭᱟᱭᱟᱢ᱾ ᱦᱤᱞᱤ᱾ ᱦᱤᱞᱤ, ᱦᱮᱸ? ᱤᱧ ᱱᱟᱹᱭᱦᱟᱹᱨᱤᱧ ᱪᱟᱞᱟᱣᱮᱱᱟ, ᱦᱮᱸ? ᱦᱮᱸ᱾ ᱱᱚᱰᱮᱧ ᱦᱮᱡ ᱮᱱᱟ, ᱦᱮᱸ? ᱦᱮᱸ᱾ ᱱᱩᱭᱤᱧ ᱪᱤᱞᱤᱭᱟᱭᱟ? ᱤᱨᱤᱞ ᱤᱨᱤᱞ᱾ ᱛᱮᱧᱟᱝ, ᱛᱮᱧᱟᱝ ᱱᱟᱦᱟᱜ ᱞᱤᱧ ᱠᱷᱤᱞᱰᱩ ᱵᱟᱲᱟᱭᱟ ᱱᱚᱝᱠᱟ ᱦᱟᱸᱜ᱾ ᱦᱮᱸ᱾ ᱡᱟᱦᱟᱱᱟᱜ ᱜᱮ᱾ ᱟᱪᱪᱷᱟ, ᱦᱮᱸ᱾ ᱦᱮᱸ᱾ ᱛᱟᱯᱚᱨᱮ ᱟᱨᱦᱚᱸ ᱱᱟᱹᱭᱦᱟᱹᱨᱤᱧ ᱦᱮᱡ ᱮᱱᱟ᱾ ᱦᱮᱸ᱾ ᱟᱢᱮᱢ ᱪᱟᱞᱟᱣᱮᱱᱟ ᱤᱧᱟᱹᱜ ᱱᱟᱹᱭᱦᱟᱹᱨ᱾ ᱪᱤᱞᱤᱭᱟᱭᱟᱢ ᱱᱤᱛ? ᱱᱩᱭ? ᱦᱮᱸ? ᱭᱟ, ᱱᱩᱭ ᱫᱚ ᱟᱫᱚ ᱥᱟᱸᱜᱟᱛ ᱠᱩᱲᱤ᱾ ᱟᱹᱵᱤᱱ ᱦᱚᱸᱵᱤᱱ ᱠᱷᱤᱞᱰᱩᱭᱟ, ᱚᱸᱰᱮ ᱟᱹᱪᱩᱨᱚᱜ ᱵᱤᱱ᱾ ᱮ ᱥᱟᱸᱜᱟᱛ! ᱟᱭᱳ ᱵᱟᱵᱟ᱾ ᱮᱸᱜᱟᱛ ᱤᱧᱟᱜ ᱠᱚᱞᱮ ᱛᱮ᱾ ᱦᱟᱯᱮ, ᱵᱚᱱᱫ ᱵᱤᱱ᱾ ᱮᱭ, ᱵᱚᱱᱫ ᱵᱤᱱ᱾ ᱵᱚᱱᱫ ᱵᱤᱱ᱾ ᱪᱮᱫ ᱪᱤᱠᱟᱹ? ᱪᱮᱫ ᱪᱤᱠᱟᱹᱭᱮᱱᱟ? ᱭᱟ, ᱤᱧ ᱢᱟᱧ ᱢᱮᱛᱟᱜ ᱢᱮᱭᱟ, ᱟᱢᱮᱢ ᱪᱟᱞᱟᱣ ᱠᱟᱱᱟ ᱛᱷᱩᱛᱤ ᱢᱚᱡᱟᱭ ᱢᱮ᱾ ᱟᱢ ᱡᱮ ᱪᱮᱫ ᱮᱸᱰᱮ ᱠᱚᱢᱯᱤᱴᱤᱥᱚᱱ ᱡᱟᱛᱨᱟ ᱞᱮᱠᱟ ᱮᱱᱮᱡ ᱮᱢ ᱪᱷᱩᱴᱟᱹᱣ ᱮᱱᱟ ᱱᱚᱰᱮ? ᱮ ᱵᱟᱹᱵᱩ, ᱡᱟᱦᱟᱱᱟᱜ ᱜᱮ᱾ ᱥᱟᱸᱜᱟᱛ ᱠᱩᱲᱤ ᱥᱮ? ᱟᱫᱚ ᱟᱪᱪᱷᱟ᱾ ᱥᱟᱸᱜᱟᱛᱮᱭᱟ ᱠᱤᱱ, ᱦᱳᱭ, ᱱᱤᱛᱚᱜ ᱥᱟᱸᱜᱟᱛᱮᱭᱟ᱾ ᱦᱳᱭ, ᱱᱤᱛᱚᱜ ᱥᱟᱸᱜᱟᱛ᱾ ᱟᱪᱪᱷᱟ, ᱪᱟᱞᱟᱣ ᱮᱱᱟᱢ, ᱨᱚᱯᱚᱲ ᱮᱱᱟ, ᱛᱟᱯᱚᱨᱮᱢ ᱟᱹᱜᱩ ᱛᱟᱨᱟ ᱠᱮᱫᱮᱭᱟ᱾ ᱱᱚᱰᱮ ᱦᱤᱡᱩᱜ, ᱦᱤᱡᱩᱜ᱾ ᱦᱳᱭ, ᱟᱹᱞᱤᱧ ᱵᱟᱱᱟ ᱦᱚᱲ᱾ ᱱᱚᱰᱮ ᱟᱹᱜᱩ ᱛᱟᱨᱟ ᱠᱮᱫᱮᱭᱟ᱾ ᱦᱮᱸ᱾ ᱦᱟᱯᱮ, ᱱᱚᱛᱮ ᱞᱟᱝ ᱦᱮᱡ ᱦᱟᱛᱟᱲ, ᱱᱚᱛᱮ ᱞᱤᱧ ᱦᱮᱡ ᱦᱟᱛᱟᱲ᱾ ᱱᱟᱹᱭᱦᱟᱹᱨ ᱫᱚ ᱵᱟᱹᱞᱤᱧ ᱦᱮᱡ ᱟᱠᱟᱱᱟ, ᱦᱮᱸ᱾ ᱱᱚᱰᱮ ᱜᱮᱞᱤᱧ ᱛᱤᱸᱜᱩ ᱦᱟᱛᱟᱲ᱾ ᱦᱮᱸ᱾ ᱟᱪᱪᱷᱟ, ᱛᱚᱵᱮ ᱫᱚ ᱦᱮᱸ᱾ ᱱᱤᱛᱚᱜ ᱱᱩᱭᱮᱢ ᱟᱹᱜᱩ ᱠᱮᱫᱮᱭᱟ, ᱦᱮᱸ᱾ ᱤᱧᱮ ᱪᱤᱞᱤᱭᱟᱹᱧᱟ? ᱦᱚᱧᱦᱟᱨ ᱟᱢ᱾ ᱦᱚᱧᱦᱟᱨ᱾ ᱦᱚᱧᱦᱟᱨ? ᱦᱚᱧᱦᱟᱨ᱾ ᱭᱟ, ᱱᱤᱭᱟᱹ ᱱᱟᱥᱮᱱᱟᱜ ᱢᱟᱲᱟᱝ ᱨᱮᱜᱮ ᱛᱮᱧᱟᱝ ᱟᱹᱫᱤᱧ ᱫᱚ᱾ ᱭᱟ, ᱚᱱᱟ ᱫᱚ ᱰᱟᱺᱜᱩᱣᱟᱹ ᱨᱮᱱᱟᱜ ᱠᱟᱛᱷᱟ᱾ ᱢᱟᱱᱮ, ᱱᱟᱹᱭᱦᱟᱹᱨᱮᱢ ᱪᱟᱞᱟᱣ ᱮᱱᱟ, ᱦᱮᱸ᱾ ᱵᱩᱡᱷᱟᱹᱣ ᱠᱮᱜᱼᱟᱢ? ᱦᱮᱸ᱾ ᱚᱸᱰᱮ ᱫᱚ ᱟᱢ ᱫᱚ ᱛᱮᱧᱟᱝ ᱟᱢᱟᱭ᱾ ᱦᱮᱸ᱾ ᱵᱩᱡᱷᱟᱹᱣ? ᱱᱚᱰᱮᱢ ᱦᱮᱡ ᱞᱮᱠᱷᱟᱱ ᱱᱩᱭ ᱫᱚ ᱟᱢ ᱫᱚ ᱦᱚᱧᱦᱟᱨ᱾ ᱦᱚᱧᱦᱟᱨ ᱟᱢᱟᱭ᱾ ᱟᱫᱚ ᱱᱤᱛᱚᱜ ᱵᱟᱯᱞᱟᱭᱮᱱᱟ ᱵᱚᱱ, ᱟᱭᱳ ᱫᱟᱜ ᱠᱚᱭ ᱚᱰᱚᱠᱟᱜ ᱵᱚᱱᱟᱭ, ᱟᱹᱨᱩᱵ ᱯᱷᱟᱨᱪᱟ, ᱫᱩᱱᱤᱭᱟᱹ ᱦᱚᱲ ᱠᱚ ᱵᱟᱰᱟᱭ ᱠᱮᱜᱼᱟ᱾ ᱦᱮᱸ᱾ ᱦᱩᱭᱱᱟ? ᱦᱮᱸ᱾ ᱱᱤᱛᱚᱜ ᱡᱚᱠᱷᱚᱱ ᱤᱧ ᱱᱟᱹᱭᱦᱟᱹᱨᱤᱧ ᱥᱮᱱᱚᱜᱼᱟ, ᱟᱫᱚ ᱱᱩᱭ ᱫᱚᱭ ᱛᱮᱧᱟᱝ ᱟᱹᱧᱟᱭ ᱥᱮ ᱵᱟᱵᱟ ᱟᱹᱧᱟᱭ? ᱠᱚᱲᱟ ᱥᱟᱹᱜᱟᱹᱭ ᱠᱚ ᱥᱟᱵᱟ ᱵᱟᱹᱵᱩ᱾ ᱦᱮᱸ? ᱠᱚᱲᱟ ᱥᱟᱹᱜᱟᱹᱭ ᱠᱚ ᱠᱚᱲᱟ ᱥᱟᱵᱟ᱾ ᱥᱟᱹᱜᱟᱹᱭ᱾ ᱦᱚᱧᱦᱟᱨ ᱜᱮ᱾ ᱢᱟᱱᱮ ᱦᱚᱧᱦᱟᱨᱤᱧᱟᱭ, ᱱᱟᱹᱭᱦᱟᱹᱨ ᱨᱮᱦᱚᱸᱭ ᱦᱚᱧᱦᱟᱨᱤᱧᱟᱭ᱾ ᱟᱫᱚ ᱤᱨᱤᱞᱤᱧ ᱠᱩᱲᱤ ᱫᱚ ᱜᱚᱡ ᱮᱱᱟᱭ ᱢᱮᱱᱛᱮ ᱤᱧ ᱵᱷᱟᱹᱵᱤ᱾ ᱭᱟ, ᱚᱱᱟ ᱠᱟᱛᱷᱟ ᱫᱚ ᱵᱟᱝ, ᱭᱟ, ᱱᱤᱡᱚᱨ ᱟᱞᱟᱝ ᱫᱚ ᱢᱟᱭᱟᱢ ᱦᱟᱹᱴᱤᱧ ᱵᱚᱭᱦᱟ ᱠᱟᱱ ᱫᱚᱞᱟᱝ᱾ ᱤᱧ ᱵᱟᱹᱦᱩ ᱫᱚ ᱟᱢ ᱫᱚ ᱦᱚᱧᱦᱟᱨᱟᱢ ᱜᱮᱭᱟ᱾ ᱦᱳᱭ, ᱦᱚᱧᱦᱟᱨ ᱟᱹᱫᱤᱧᱟ᱾ ᱦᱳᱭ᱾ ᱟᱪᱪᱷᱟ, ᱚᱸᱰᱮ ᱡᱮ ᱢᱤᱫᱴᱟᱝ ᱤᱨᱤᱞᱤᱧ ᱠᱩᱲᱤ ᱛᱟᱦᱮᱸ ᱠᱟᱱ ᱫᱚ, ᱞᱩᱥᱠᱤ ᱧᱩᱛᱩᱢᱟᱱ ᱤᱨᱤᱞᱤᱧ᱾ ᱦᱚᱸ᱾ ᱦᱮᱸ? ᱦᱚᱸ᱾ ᱩᱱᱤ ᱡᱮ ᱦᱟᱸᱜ ᱞᱮ ᱡᱟᱶᱟᱭ ᱞᱮᱠᱷᱟᱱ ᱩᱱᱤ ᱦᱟᱸᱜ ᱥᱟᱰᱜᱮᱧ ᱦᱩᱭᱩᱜᱼᱟᱭ ᱢᱤᱫᱴᱟᱝ ᱟᱡ ᱡᱟᱶᱟᱭ᱾ ᱦᱚᱸ᱾ ᱦᱳᱭ, ᱛᱟᱨᱟ᱾ ᱥᱟᱰᱜᱮᱧ ᱫᱚ ᱚᱠᱚᱭᱤᱧ ᱦᱚᱦᱚᱣᱟᱭᱟ? ᱩᱱᱤ ᱡᱮ ᱥᱟᱰᱜᱮᱧ ᱥᱟᱞᱟᱜ ᱡᱮ ᱫᱩᱲᱩᱵ ᱠᱟᱛᱮᱫ ᱦᱟᱸᱜ ᱱᱚᱝᱠᱟ ᱡᱮ ᱫᱩᱲᱩᱵ ᱠᱟᱛᱮᱫ ᱢᱤᱫᱴᱟᱝ ᱡᱮ ᱯᱟᱹᱨᱣᱟᱹ ᱠᱚ ᱡᱮ ᱧᱩᱴᱟ ᱦᱩᱭᱩᱜᱼᱟ, ᱦᱚᱸ᱾ ᱩᱱᱤ ᱚᱠᱚᱭ ᱥᱟᱞᱟᱜ ᱤᱧ ᱱᱚᱝᱠᱟᱭᱟ? ᱭᱟ, ᱤᱧ ᱞᱟᱹᱭᱟᱢ ᱠᱟᱹᱱᱟᱹᱧ, ᱵᱮᱨᱮᱫ ᱢᱮ᱾ ᱦᱮᱸ᱾ ᱥᱟᱰᱜᱮᱢ ᱫᱚ ᱦᱩᱭᱩᱜ ᱠᱟᱱᱟ ᱞᱮᱰᱷᱟ᱾ ᱞᱮᱰᱷᱟ? ᱠᱤᱱᱛᱩ ᱤᱧ ᱫᱚ ᱵᱟᱝ᱾ ᱚ, ᱥᱟᱰᱜᱮᱧ ᱤᱧ ᱢᱟ ᱠᱩᱲᱤ ᱫᱚ ᱦᱩᱭᱩᱜ ᱠᱟᱱᱟ ᱞᱩᱥᱠᱤ᱾ ᱦᱮᱸ᱾ ᱤᱧ ᱵᱟᱹᱦᱩ ᱫᱚ ᱵᱟᱝ᱾ ᱟᱪᱪᱷᱟ᱾ ᱵᱩᱡᱷᱟᱹᱣ? ᱢᱟᱱᱮ ᱥᱟᱰᱜᱮᱧ ᱫᱚ ᱞᱮᱰᱷᱟ? ᱦᱚᱸ, ᱞᱮᱰᱷᱟ᱾ ᱞᱮᱰᱷᱟ ᱧᱩᱛᱩᱢᱟᱱ ᱠᱚᱲᱟ᱾ ᱦᱳᱭ, ᱩᱱᱤ ᱜᱮᱛᱟᱢ᱾ ᱟᱢ ᱫᱚ ᱦᱟᱸᱜ ᱵᱟᱝ? ᱤᱧ ᱫᱚ ᱵᱟᱝ᱾ ᱞᱩᱥᱠᱤ ᱦᱚᱸ ᱤᱨᱤᱞᱤᱧ ᱠᱩᱲᱤ᱾ ᱦᱚᱸ, ᱠᱤᱱᱛᱩ ᱤᱧ ᱵᱟᱹᱦᱩ ᱫᱚ ᱵᱟᱝ᱾ ᱟᱨ ᱱᱩᱭ ᱫᱚ ᱵᱟᱝ? ᱦᱚᱸ, ᱵᱟᱝ᱾ ᱮᱭᱳ, ᱤᱧ ᱚᱠᱟ ᱞᱮᱠᱟ ᱵᱟᱹᱧ ᱵᱩᱡᱷᱟᱹᱣ ᱧᱟᱢ ᱞᱮᱫ᱾ ᱡᱟᱦᱟᱸ ᱜᱚᱫ ᱟᱠᱟᱱ ᱜᱮ᱾ ᱦᱮᱸ? ᱤᱧ ᱫᱚ ᱡᱟᱦᱟᱸ ᱜᱚᱫ ᱟᱠᱟᱱ ᱜᱮ᱾ ᱦᱮᱸ? ᱤᱧ ᱫᱚ ᱟᱫᱚ ᱪᱮᱫ ᱤᱧ ᱵᱩᱡᱷᱟᱹᱣ ᱟᱯᱮᱭᱟ? ᱦᱳᱭ, ᱟᱯᱮ ᱡᱮ ᱡᱟᱦᱟᱸ ᱟᱢᱮᱢ ᱵᱩᱡᱷᱟᱹᱣ ᱠᱮᱜᱼᱟ? ᱤᱧ ᱫᱚ ᱪᱮᱫ ᱦᱚᱸ ᱵᱟᱹᱧ ᱵᱩᱡᱷᱟᱹᱣ ᱞᱮᱜᱼᱟ ᱛᱚ᱾ ᱵᱟᱢ ᱵᱩᱡᱷᱟᱹᱣ ᱞᱮᱜᱼᱟ? ᱮᱜᱳ, ᱟᱫᱚ ᱟᱞᱮᱭᱟᱜ ᱥᱟᱹᱜᱟᱹᱭ ᱫᱚ ᱱᱚᱝᱠᱟ ᱪᱟᱣᱢᱤᱱ ᱞᱮᱠᱟ ᱜᱟᱹᱨᱩ ᱜᱷᱟᱱᱴᱩ ᱟᱠᱟᱱ᱾ ᱟᱨᱮ, ᱦᱚᱸᱰᱟᱜ ᱠᱮᱫ ᱫᱚᱠᱚ ᱦᱟᱱᱛᱮ ᱱᱟᱛᱮ ᱠᱷᱚᱡ, ᱢᱟᱱᱮ ᱠᱚᱲᱦᱟ ᱠᱚᱠᱚ ᱪᱮᱛᱟᱱ ᱥᱮᱱ ᱠᱚ ᱪᱟᱯᱟᱫ ᱠᱮᱫ ᱫᱚ᱾ ᱚᱱᱮ ᱚᱱᱠᱟ ᱜᱮ ᱟᱫᱚ ᱜᱟᱹᱨᱩ ᱜᱷᱟᱱᱴᱩ᱾ ᱦᱟᱱᱛᱮ ᱨᱮ ᱪᱮᱛᱟᱱ ᱥᱮᱫ ᱨᱮᱜᱮ ᱦᱚᱭ ᱵᱟᱹᱨᱰᱩ ᱞᱮᱠᱟ ᱢᱮᱥᱟᱭᱮᱱ ᱛᱮ ᱱᱟᱰᱮ ᱫᱚᱲᱚᱢ ᱟᱠᱟᱱᱟ᱾ ᱮ ᱵᱟᱹᱵᱩ, ᱡᱟᱦᱟᱱᱟᱜ ᱜᱮᱵᱤᱱ ᱞᱟᱹᱭ ᱠᱮᱫ᱾ ᱦᱚᱸ᱾ ᱵᱟᱯᱞᱟᱜ ᱢᱟᱲᱟᱝ ᱢᱟᱧ ᱞᱟᱹᱭᱟᱫ ᱵᱤᱱᱟ ᱵᱟᱵᱤᱱ ᱵᱟᱯᱞᱟ ᱞᱮᱱᱟ᱾ ᱦᱮᱸ᱾ ᱵᱟᱯᱞᱟ ᱦᱚᱸᱵᱤᱱ ᱵᱟᱯᱞᱟᱭᱮᱱᱟ᱾ ᱦᱮᱸ᱾ ᱢᱮᱱᱠᱷᱟᱱ ᱵᱚᱭᱦᱟ ᱠᱩᱲᱤ ᱜᱮᱵᱤᱱ ᱟᱹᱜᱩᱣᱟᱱᱟ᱾ ᱦᱮᱸ᱾ ᱱᱤᱛᱚᱜ ᱫᱚ ᱟᱹᱵᱤᱱ ᱛᱮᱜᱮ ᱵᱩᱡᱷᱟᱹᱣ ᱛᱟᱹᱵᱤᱱ ᱪᱮᱫ ᱵᱤᱱ ᱪᱤᱠᱟᱹᱭᱟ ᱪᱮᱫ ᱵᱟᱝᱟ᱾ ᱦᱚᱸ, ᱵᱩᱡᱷᱟᱹᱣᱮᱱᱟᱞᱤᱧ᱾ ᱟᱢ ᱫᱟᱜ ᱟᱹᱜᱩ ᱠᱟᱛᱮ ᱫᱮ ᱟᱹᱨᱩᱵ ᱞᱮᱢ᱾ ᱚᱠᱚᱭ ᱢᱟᱲᱟᱝ ᱮᱢ ᱟᱹᱨᱩᱵᱮᱫ ᱞᱮᱭᱟ? ᱟᱹᱵᱤᱱ ᱜᱮᱵᱤᱱ ᱢᱟᱨᱟᱝᱟ, ᱟᱫᱚ ᱚᱠᱚᱭ ᱢᱟᱨᱟᱝ? ᱦᱮᱸ᱾ ᱦᱳᱭ, ᱟᱫᱚ ᱨᱩᱢ ᱠᱚ ᱫᱮᱠᱷᱟᱣ ᱞᱮᱢ᱾ ᱟᱹᱵᱤᱱ ᱦᱟᱯᱮ, ᱟᱹᱨᱩᱵ ᱞᱮᱱ ᱜᱮ, ᱟᱹᱵᱤᱱ ᱚᱱᱛᱮ ᱨᱮ ᱛᱤᱸᱜᱩ ᱦᱟᱛᱟᱲᱚᱜ ᱵᱤᱱ, ᱟᱹᱞᱤᱧ ᱫᱚᱞᱤᱧ ᱫᱩᱲᱩᱵ ᱞᱮᱱ ᱜᱮ᱾ ᱱᱚᱰᱮ ᱟᱞᱚᱵᱤᱱ ᱡᱚᱴᱮᱫ ᱵᱟᱲᱟᱭᱟ, ᱱᱚᱰᱮ ᱤᱧᱤᱧ ᱫᱩᱲᱩᱵ ᱮᱱᱟ ᱦᱟᱸᱜ᱾ ᱤᱧ ᱫᱚ ᱤᱧ ᱴᱷᱮᱱ ᱫᱚᱧ ᱜᱟᱱᱚᱜ ᱜᱮᱭᱟ᱾ ᱦᱳᱭ, ᱟᱢ ᱫᱚᱢ ᱜᱟᱱᱚᱜᱼᱟ, ᱱᱩᱭ ᱫᱚ ᱟᱫᱚ ᱮᱭ, ᱱᱚᱰᱮ ᱛᱟᱦᱮᱸ ᱦᱟᱛᱟᱲᱚᱜ ᱢᱮ, ᱤᱭᱟᱹ, ᱟᱢ ᱫᱚ ᱱᱟᱣᱟ ᱛᱤᱸᱜᱩ ᱦᱟᱛᱟᱲ᱾ ᱦᱟᱯᱮ ᱢᱮ᱾ ᱚᱠᱟ ᱛᱟᱞᱟ ᱨᱮᱢ ᱫᱩᱲᱩᱵ? ᱟᱫᱚ ᱚᱠᱟᱨᱤᱧ ᱫᱩᱲᱩᱵ? ᱭᱟ, ᱤᱧ ᱦᱤᱞᱤ ᱱᱟᱣᱟ, ᱤᱧ ᱦᱤᱞᱤ ᱴᱷᱮᱱ ᱠᱟᱹᱴᱤᱡ ᱫᱩᱲᱩᱵ᱾ ᱫᱮ, ᱫᱟᱜ ᱠᱚ ᱟᱹᱜᱩ ᱟᱞᱮ᱾ ᱫᱮ, ᱫᱟᱜ ᱠᱚ ᱟᱹᱜᱩ ᱟᱞᱟᱢ ᱫᱮ᱾ ᱦᱟᱯᱮ, ᱦᱟᱯᱮᱧ ᱟᱹᱜᱩ ᱟᱯᱮ ᱠᱟᱱᱟ᱾ ᱫᱮ᱾ ᱭᱟ, ᱵᱟᱹᱦᱩ ᱛᱟᱨᱟ ᱫᱮ᱾ ᱵᱟᱹᱦᱩ ᱛᱟᱨᱟ᱾ ᱭᱟ, ᱵᱟᱹᱦᱩ ᱞᱟᱹᱰᱩ ᱫᱚ ᱵᱟᱝ ᱟᱹᱜᱩ ᱠᱚᱣᱟ ᱥᱮ? ᱜᱤᱫᱽᱨᱟᱹᱜ ᱠᱟᱱ ᱜᱮᱭᱟᱢ ᱱᱤᱛ ᱫᱷᱟᱹᱵᱤᱡ᱾ ᱟᱨ ᱛᱚᱵᱮ ᱡᱮ ᱜᱤᱫᱽᱨᱟᱹᱜ ᱠᱟᱱᱟᱢ᱾ ᱭᱟ, ᱱᱟᱣᱟ ᱠᱷᱚᱱ ᱜᱮ ᱟᱹᱰᱤ ᱨᱟᱹᱜᱤ᱾ ᱟᱨ ᱛᱚᱵᱮ ᱡᱮ ᱚᱠᱟ ᱞᱮᱠᱟᱢ ᱵᱩᱡᱟ? ᱧᱮᱞ ᱢᱮ ᱦᱟᱸᱜ, ᱤᱭᱟᱹ, ᱜᱟᱯᱟ ᱠᱷᱚᱱ ᱜᱮ ᱡᱩᱫᱤ ᱵᱟᱵᱚᱱ ᱵᱷᱤᱱᱟᱹ ᱠᱟᱱᱟ, ᱚᱠᱟ ᱞᱮᱠᱟᱭ ᱨᱟᱹᱜᱤᱭᱟᱭ ᱟᱢ ᱦᱤᱞᱤ᱾ ᱮ, ᱵᱟᱹᱦᱩᱭᱟ᱾ ᱟᱹᱞᱤᱧᱟᱜ ᱫᱚ ᱯᱩᱭᱥᱟᱹ ᱢᱮᱱᱟᱜᱼᱟ ᱵᱟᱪᱮ? ᱤᱭᱟᱹ, ᱵᱟᱵᱚᱱ ᱵᱮᱱᱟᱜᱼᱟ ᱦᱟᱸᱜ᱾ ᱦᱳᱭ᱾ ᱪᱮᱫᱟᱜ? ᱟᱨᱮ, ᱱᱩᱭ ᱟᱹᱞᱤᱧᱤᱡ ᱫᱚ ᱪᱮᱱᱱᱟᱭ ᱠᱷᱚᱡ ᱡᱮ ᱯᱩᱭᱥᱟᱹ ᱡᱮ ᱟᱹᱜᱩ ᱠᱟᱜᱼᱟᱭ, 50-60 ᱦᱟᱡᱟᱨ ᱢᱮᱱᱟᱜ ᱛᱟᱹᱞᱤᱧᱟ ᱮᱠᱟᱣᱩᱱᱴ ᱨᱮ᱾ ᱟᱹᱵᱤᱱ ᱫᱚ ᱩᱱᱤ ᱢᱟ 10 ᱠᱞᱟᱥ ᱱᱤᱭᱟᱹ ᱫᱷᱟᱣ ᱮ ᱮᱢ ᱠᱮᱫ ᱛᱮ ᱪᱮ 1 ᱴᱟᱠᱟ ᱦᱚᱸ ᱵᱟᱹᱱᱩᱜ ᱛᱟᱭᱟ᱾ ᱫᱚᱦᱚ ᱟᱠᱟᱫ ᱞᱤᱧ, ᱴᱟᱭᱯᱷᱚᱭᱮᱰ ᱯᱩᱭᱥᱟᱹ ᱠᱚᱞᱤᱧ ᱫᱚᱦᱚ ᱟᱠᱟᱫ ᱞᱤᱧ᱾ ᱴᱟᱭᱯᱷᱚᱭᱮᱰ ᱯᱩᱭᱥᱟᱹ? ᱫᱚᱦᱚ ᱟᱠᱟᱫ ᱞᱤᱧ᱾ ᱴᱟᱭᱯᱷᱚᱭᱮᱰ ᱯᱩᱭᱥᱟᱹ ᱚᱱᱟ 2000 ᱥᱮ 3000, ᱤᱱᱟᱹ ᱛᱮ ᱦᱟᱸᱜ ᱟᱹᱥᱩᱞᱚᱜ ᱵᱤᱱ᱾ ᱭᱟ, ᱩᱱ ᱫᱤᱱ ᱠᱷᱚᱱ ᱚᱝᱜᱚᱱᱵᱟᱲᱤ ᱨᱮᱱᱟᱜ ᱥᱴᱟᱭᱯᱮᱱᱰ᱾ ᱦᱳᱭ᱾ ᱚᱱᱟ ᱯᱨᱚᱛᱷᱚᱢ ᱦᱳᱭ, ᱢᱮᱱᱟᱜᱼᱟ᱾ ᱟᱫᱚ ᱤᱭᱟᱹ, ᱦᱳᱥᱴᱮᱞ ᱨᱮᱫᱚ ᱡᱚᱢᱟᱜ ᱟᱢᱮᱢ ᱮᱢᱟ ᱫᱮᱭᱟ ᱡᱚᱢᱟᱜ ᱵᱟ? ᱭᱟ, ᱥᱴᱟᱭᱯᱮᱱᱰ ᱯᱩᱭᱥᱟᱹ ᱜᱮ ᱡᱚᱢ ᱠᱮ᱾ ᱭᱟ, ᱟᱫᱚ ᱟᱢ ᱫᱚ ᱯᱩᱭᱥᱟᱹᱢ ᱡᱚᱢᱮᱫ ᱛᱟᱦᱮᱸᱫ, ᱵᱟᱢ ᱞᱟᱹᱭ ᱟᱹᱫᱤᱧᱟ ᱫᱟᱠᱟ ᱛᱟᱱᱟᱜ ᱤᱧ ᱤᱫᱤ ᱦᱚᱴᱚᱣᱟᱢ ᱠᱮᱭᱟ ᱦᱩᱱᱟᱹᱝ᱾ ᱩᱱ ᱡᱚᱠᱷᱚᱱ ᱫᱚ ᱵᱟᱞᱟᱝ ᱪᱤᱱᱦᱟᱹᱯ ᱞᱮᱱ ᱛᱟᱦᱮᱸᱫ ᱫᱚ᱾ ᱳᱦᱳ, ᱵᱟᱞᱟᱝ ᱪᱤᱱᱦᱟᱹᱯ ᱛᱟᱦᱮᱸᱫ᱾ ᱟᱫᱚ? ᱳᱦᱳ᱾ ᱮ ᱵᱟᱹᱵᱩ, ᱢᱟᱨᱟᱝ ᱵᱟᱹᱵᱩ, ᱦᱳᱭ᱾ ᱦᱚᱯᱚᱱ ᱵᱟᱹᱵᱩ᱾ ᱦᱳᱭ, ᱞᱟᱹᱭ ᱢᱮ᱾ ᱤᱭᱟᱹ, ᱪᱮᱫ ᱢᱟᱥᱮ ᱦᱳᱭ? ᱦᱚᱸ᱾ ᱮᱠᱞᱟ ᱛᱮᱢᱟ ᱵᱟᱹᱧ ᱟᱹᱨᱩᱵ ᱫᱟᱲᱮᱭᱟᱯᱮᱭᱟ᱾ ᱩᱱᱠᱩ ᱴᱷᱟᱹᱭᱩ ᱵᱟᱹᱦᱩ ᱛᱟᱠᱚᱧ ᱦᱚᱦᱚ ᱟᱹᱜᱩ ᱞᱮᱠᱚ ᱜᱮ, ᱦᱳᱭ᱾ ᱦᱳᱭ, ᱦᱳᱭ, ᱦᱳᱭ᱾ ᱫᱩᱲᱩᱵ ᱦᱟᱛᱟᱲᱚᱜ ᱯᱮ, ᱦᱳᱭ᱾ ᱦᱳᱭ, ᱞᱚᱜᱚᱱ ᱦᱤᱡᱩᱜ ᱢᱮ᱾ ᱞᱚᱜᱚᱱ᱾